ᱥᱟᱱᱟᱢ ᱠᱚᱜᱮ ᱡᱚᱦᱟᱨ᱾ ᱛᱮᱦᱮᱧ ᱦᱤᱛᱟᱹᱞ ᱯᱩᱛᱷᱤ ᱠᱷᱚᱱ ᱟᱨ ᱢᱤᱫᱴᱟᱝ ᱡᱚᱠᱷᱮᱡ ᱵᱚᱱ ᱧᱮᱞᱟ᱾ ᱚᱱᱟ ᱡᱚᱠᱷᱮᱡ ᱨᱮᱱᱟᱜ ᱧᱩᱛᱩᱢ ᱫᱚ ᱦᱩᱭᱩᱜ ᱠᱟᱱᱟ ᱯᱤᱞᱪᱩ ᱛᱤᱠᱤᱱ ᱫᱚᱦᱚ ᱧᱟᱢᱚᱜ ᱦᱚᱨ ᱠᱤᱱ ᱧᱟᱢ ᱠᱮᱫ ᱡᱚᱠᱷᱮᱡ᱾ ᱱᱚᱣᱟ ᱦᱤᱛᱟᱹᱞ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱫᱷᱚᱨᱚᱢ ᱯᱩᱛᱷᱤ ᱠᱟᱱ ᱥᱟᱶ ᱥᱟᱶᱛᱮ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱥᱚᱫᱚᱨ ᱟᱵᱚ ᱠᱟᱱᱟ᱾ ᱟᱨ ᱱᱚᱣᱟ ᱵᱷᱤᱰᱤᱭᱳ ᱦᱚᱸ ᱡᱩᱫᱤ ᱯᱮ ᱠᱩᱥᱤᱭᱟᱜᱼᱟ ᱧᱮᱞ ᱯᱩᱨᱟᱹᱣ ᱠᱟᱛᱮ, ᱮᱱᱠᱷᱟᱱ ᱫᱚ ᱵᱷᱤᱰᱤᱭᱳ ᱞᱟᱭᱤᱠ ᱦᱚᱴᱚᱣᱟᱜ ᱛᱟᱵᱚᱱ ᱯᱮ᱾ ᱡᱟᱦᱟᱸᱭ ᱠᱚᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱮᱴᱟᱜ ᱯᱟᱹᱴᱷᱩᱣᱟᱹ ᱠᱚᱦᱚᱸ ᱟᱯᱮ ᱞᱮᱠᱟ ᱜᱚᱲᱚ ᱠᱚ ᱧᱟᱢ ᱢᱟ, ᱚᱱᱟ ᱫᱤᱥᱟᱹ ᱠᱟᱛᱮ ᱱᱟᱥᱮ ᱥᱮᱭᱟᱨ ᱠᱟᱜ ᱛᱟᱵᱚᱱ ᱯᱮ᱾ ᱫᱮᱞᱟ ᱮᱱᱠᱷᱟᱱ ᱱᱚᱣᱟ ᱥᱟᱛᱟᱢ ᱵᱚᱱ ᱧᱮᱞᱟ, ᱚᱱᱟ ᱫᱚ ᱦᱩᱭᱩᱜ ᱠᱟᱱᱟ ᱯᱤᱞᱪᱩ ᱛᱤᱠᱤᱱ ᱫᱚᱦᱚ ᱧᱟᱢᱚᱜ ᱦᱚᱨ ᱠᱤᱱ ᱧᱟᱢ ᱠᱮᱫ ᱡᱚᱠᱷᱮᱡ᱾ ᱞᱟᱦᱟ ᱛᱮᱵᱚᱱ ᱧᱮᱞ ᱞᱮᱫ ᱛᱟᱦᱮᱱ ᱯᱤᱞᱪᱩ ᱛᱤᱠᱤᱱ ᱫᱚᱦᱚ ᱧᱟᱢᱚᱜ ᱦᱚᱨ ᱠᱤᱱ ᱟᱫ ᱮᱱ ᱡᱚᱠᱷᱮᱡ, ᱟᱨ ᱛᱮᱦᱮᱧ ᱫᱚᱵᱚᱱ ᱧᱮᱞᱟ ᱚᱠᱟ ᱞᱮᱠᱟᱛᱮ ᱩᱱᱠᱤᱱ ᱫᱚᱦᱚ ᱧᱟᱢᱚᱜ ᱦᱚᱨ ᱠᱤᱱ ᱧᱟᱢ ᱠᱮᱜᱼᱟ, ᱚᱱᱟ ᱵᱚᱱ ᱧᱮᱞᱟ᱾ ᱱᱚᱣᱟ ᱠᱷᱚᱛ ᱠᱚ ᱯᱟᱲᱦᱟᱣ ᱟᱵᱚᱱ, ᱯᱟᱲᱦᱟᱣ ᱥᱟᱶ ᱥᱟᱶᱛᱮ ᱚᱱᱟ ᱠᱚᱨᱮᱱᱟᱜ ᱢᱮᱱᱮᱛ ᱱᱟᱥᱮᱱᱟᱜ ᱤᱧ ᱵᱩᱡᱷᱟᱹᱣ ᱤᱫᱤᱭᱟᱯᱮᱭᱟ ᱱᱟᱦᱟᱜ, ᱚᱠᱚᱭ ᱠᱚᱠᱚ ᱞᱟᱹᱠᱛᱤ ᱟᱠᱟᱱ ᱠᱷᱟᱹᱛᱤᱨ ᱛᱮ᱾ ᱫᱮᱞᱟ ᱮᱱᱠᱷᱟᱱ ᱯᱩᱭᱞᱩ ᱠᱷᱚᱛ ᱵᱚᱱ ᱧᱮᱞᱟ᱾ ᱱᱚᱣᱟ ᱨᱮ ᱚᱞ ᱟᱠᱟᱱᱟ, ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱦᱤᱦᱤᱲᱤ ᱨᱮ ᱟᱜᱼᱥᱟᱨ ᱠᱟᱹᱯᱤ ᱧᱟᱧᱟᱢ ᱠᱤᱱ ᱫᱩᱨᱮᱱ᱾ ᱱᱚᱣᱟ ᱠᱷᱚᱛ ᱪᱮᱫ ᱮ ᱢᱮᱱᱮᱜᱼᱟ? ᱟᱢᱟᱜ ᱞᱟᱹᱭ ᱞᱮᱠᱟᱛᱮ, ᱢᱮᱱᱮᱛ ᱫᱚ ᱫᱷᱚᱨᱢᱚᱣᱟᱜ ᱞᱟᱹᱭ ᱞᱮᱠᱟᱛᱮ, ᱡᱟᱦᱟᱸ ᱡᱟᱦᱟᱸ ᱠᱷᱚᱛ ᱨᱮᱜᱮ ᱟᱢᱟᱜ ᱢᱮᱱᱛᱮ ᱥᱮ ᱟᱢ ᱢᱮᱱᱛᱮ ᱚᱞ ᱟᱠᱟᱱᱟ, ᱚᱱᱟ ᱨᱮᱱᱟᱜ ᱢᱮᱱᱮᱛ ᱫᱚ ᱦᱩᱭᱩᱜ ᱠᱟᱱᱟ ᱫᱷᱚᱨᱢᱚ ᱥᱮᱱᱟᱜ ᱥᱤᱨᱡᱚᱱᱤᱭᱟᱹ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱦᱤᱦᱤᱲᱤ ᱨᱮ ᱟᱜᱼᱥᱟᱨ ᱠᱟᱹᱯᱤ ᱧᱟᱧᱟᱢ ᱠᱤᱱ ᱫᱩᱨᱮᱱ᱾ ᱢᱮᱱᱮᱛ ᱫᱚ ᱫᱷᱚᱨᱢᱚᱣᱟᱜ ᱞᱟᱹᱭ ᱞᱮᱠᱟᱛᱮ ᱯᱤᱞᱪᱩ ᱛᱤᱠᱤᱱ ᱫᱚ ᱦᱤᱦᱤᱲᱤ ᱨᱮ ᱟᱜᱼᱥᱟᱨ ᱠᱟᱹᱯᱤ ᱢᱮᱱᱟᱜᱼᱟ ᱢᱮᱱᱛᱮ ᱫᱷᱚᱨᱢᱚᱭ ᱞᱟᱹᱭᱟᱫ ᱠᱤᱱ ᱛᱟᱦᱮᱱ᱾ ᱟᱨ ᱚᱱᱟ ᱪᱮᱫ ᱞᱮᱠᱟ ᱛᱮᱠᱤᱱ ᱧᱟᱢᱟ, ᱚᱱᱟᱜᱮ ᱫᱷᱚᱨᱢᱚᱣᱟᱜ ᱠᱟᱛᱷᱟ ᱞᱮᱠᱟᱛᱮ ᱟᱫᱚ ᱯᱤᱞᱪᱩ ᱛᱤᱠᱤᱱ ᱫᱚ ᱦᱤᱦᱤᱲᱤ ᱨᱮ ᱟᱜᱼᱥᱟᱨ ᱠᱟᱹᱯᱤ ᱢᱮᱱᱟᱜᱼᱟ, ᱚᱱᱟ ᱧᱟᱧᱟᱢ ᱞᱟᱹᱜᱤᱫ ᱠᱤᱱ ᱪᱷᱩᱴᱟᱹᱣ ᱮᱱᱟ, ᱠᱩᱨᱩᱢᱩᱴᱩ ᱠᱮᱜᱼᱟ᱾ ᱩᱱᱠᱤᱱ ᱦᱤᱦᱤᱲᱤ ᱪᱮᱛᱟᱱ ᱠᱤᱱ ᱴᱩᱸᱰᱟᱹᱝ ᱨᱟᱠᱟᱵ ᱮᱱ, ᱦᱟᱦᱟᱲᱟ ᱜᱮ ᱩᱜᱽᱞᱤ ᱟᱨ ᱠᱟᱹᱯᱤ ᱠᱤᱱ ᱧᱟᱢ ᱠᱮᱫ᱾ ᱟᱫᱚ ᱦᱤᱦᱤᱲᱤ ᱫᱚ ᱱᱟᱦᱟᱜ ᱢᱤᱫᱴᱟᱝ ᱵᱩᱨᱩ ᱠᱟᱱᱟ᱾ ᱚᱱᱟ ᱵᱩᱨᱩ ᱪᱮᱛᱟᱱ ᱯᱤᱞᱪᱩ ᱛᱤᱠᱤᱱ ᱫᱚᱠᱤᱱ ᱴᱩᱸᱰᱟᱹᱝ ᱨᱟᱠᱟᱵ ᱮᱱᱟ᱾ ᱴᱩᱸᱰᱟᱹᱝ ᱢᱮᱱᱮᱛ ᱫᱚ ᱵᱩᱨᱩ ᱚᱠᱟ ᱞᱮᱠᱟ ᱵᱚ ᱫᱮᱡᱚᱜᱼᱟ, ᱥᱟᱵ ᱥᱟᱵ ᱛᱮ, ᱚᱛᱟ ᱚᱛᱟ ᱛᱮ, ᱪᱟᱯᱩ ᱪᱟᱯᱩ ᱛᱮ ᱚᱱᱠᱟᱛᱮ ᱠᱤᱱ ᱴᱩᱸᱰᱟᱹᱝ ᱨᱟᱠᱟᱵ ᱮᱱᱟ᱾ ᱴᱩᱰᱟᱹᱝ ᱨᱟᱠᱟᱵ ᱠᱟᱛᱮ ᱦᱤᱦᱤᱲᱤ ᱪᱮᱛᱟᱱ ᱨᱮ ᱦᱟᱦᱟᱲᱟ ᱜᱮ ᱩᱜᱽᱞᱤ ᱟᱨ ᱠᱟᱹᱯᱤ ᱠᱤᱱ ᱧᱟᱢ ᱠᱮᱜᱼᱟ᱾ ᱟᱢ ᱜᱚ ᱰᱟᱛᱮ ᱠᱚᱲᱟ ᱯᱤᱞᱪᱩ ᱨᱟᱹᱥᱠᱟᱹ ᱥᱟᱛᱞᱟᱜ ᱩᱜᱽᱞᱤ ᱟᱨ ᱠᱟᱹᱯᱤ ᱠᱤᱱᱮ ᱦᱟᱞᱟᱝ ᱨᱟᱠᱟᱵ ᱠᱮᱫ᱾ ᱟᱫᱚ ᱛᱤᱱ ᱡᱚᱦᱚᱜ ᱦᱤᱦᱤᱲᱤ ᱨᱮ ᱦᱟᱦᱟᱲᱟ ᱜᱮ ᱩᱜᱽᱞᱤ ᱟᱨ ᱠᱟᱹᱯᱤ ᱠᱤᱱ ᱧᱟᱢ ᱠᱮᱜᱼᱟ, ᱠᱚᱲᱟ ᱯᱤᱞᱪᱩ ᱫᱚ ᱟᱫᱚ ᱫᱷᱚᱨᱢᱚ ᱜᱚᱰ ᱠᱟᱛᱮ ᱟᱹᱰᱤ ᱨᱟᱹᱥᱠᱟᱹ ᱥᱟᱛᱞᱟᱜ, ᱟᱹᱰᱤ ᱨᱟᱹᱥᱠᱟᱹ ᱥᱟᱶᱛᱮ ᱩᱜᱽᱞᱤ ᱟᱨ ᱠᱟᱹᱯᱤ ᱚᱱᱟ ᱵᱟᱱᱟᱨᱮ ᱦᱟᱞᱟᱝ ᱨᱟᱠᱟᱵ ᱠᱮᱜᱼᱟ᱾ ᱚᱠᱟ ᱞᱮᱠᱟ ᱛᱮᱠᱷᱟᱱ ᱚᱱᱟ ᱠᱟᱹᱯᱤ ᱟᱨ ᱩᱜᱽᱞᱤ ᱪᱚᱞ ᱜᱟᱱᱚᱜᱼᱟ ᱩᱱᱠᱤᱱ, ᱚᱱᱟ ᱠᱤᱱ ᱫᱷᱤᱡ ᱮᱫ᱾ ᱟᱫᱚ ᱧᱟᱢ ᱢᱟᱠᱤᱱ ᱧᱟᱢ ᱠᱮᱜᱼᱟ, ᱤᱠᱷᱟᱹᱱ ᱚᱱᱟ ᱠᱟᱹᱯᱤ ᱟᱨ ᱩᱜᱽᱞᱤ ᱚᱠᱟ ᱞᱮᱠᱟᱛᱮ ᱠᱤᱱ ᱪᱚᱞᱟ ᱥᱮ ᱚᱠᱟ ᱞᱮᱠᱟᱛᱮ ᱠᱟᱹᱢᱤ ᱨᱮᱠᱤᱱ ᱵᱮᱵᱷᱟᱨᱟ, ᱚᱱᱟ ᱠᱤᱱ ᱩᱭᱦᱟᱹᱨ ᱟᱹᱪᱩᱨ ᱠᱮᱜᱼᱟ᱾ ᱟᱢᱜᱮᱢ ᱫᱤᱥᱟᱹ ᱟᱫ ᱠᱤᱱ ᱟᱫᱚ, ᱚᱱᱟ ᱞᱮᱠᱟᱛᱮ ᱠᱚᱲᱟ ᱯᱤᱞᱪᱩ ᱠᱟᱹᱯᱤ ᱛᱮᱫ ᱮ ᱰᱟᱸᱰᱚᱢ ᱢᱟᱲᱟᱝ ᱟᱫ᱾ ᱟᱫᱚ ᱯᱤᱞᱪᱩ ᱛᱟᱹᱠᱤᱱ ᱛᱤᱱ ᱡᱚᱦᱚᱜ ᱠᱟᱹᱯᱤ ᱟᱨ ᱩᱜᱽᱞᱤ ᱧᱟᱢ ᱠᱟᱛᱮ ᱚᱱᱟ ᱪᱮᱫ ᱞᱮᱠᱟᱛᱮ ᱠᱟᱹᱢᱤ ᱨᱮᱠᱤᱱ ᱵᱮᱵᱷᱟᱨᱟ, ᱚᱱᱟ ᱠᱤᱱ ᱩᱭᱦᱟᱹᱨ ᱟᱹᱪᱩᱨᱮᱱ ᱵᱮᱲᱟ ᱨᱮ ᱫᱷᱚᱨᱢᱚ ᱜᱮ ᱟᱫᱚ ᱫᱤᱥᱟᱹ ᱟᱫ ᱠᱤᱱᱟ᱾ ᱟᱨ ᱫᱷᱚᱨᱢᱚᱣᱟᱜ ᱫᱤᱥᱟᱹ ᱞᱮᱠᱟ ᱛᱮᱜᱮ ᱠᱚᱲᱟ ᱯᱤᱞᱪᱩ ᱫᱚ ᱠᱟᱹᱯᱤ ᱢᱟᱲᱟᱝ ᱮ ᱰᱟᱸᱰᱚᱢ ᱢᱟᱲᱟᱝ ᱟᱫᱼᱟ᱾ ᱠᱟᱹᱯᱤ ᱫᱚ ᱱᱟᱦᱟᱜ ᱥᱩᱢᱩᱝ ᱢᱮᱬᱦᱮᱫ ᱨᱮᱭᱟᱜ ᱢᱟᱢᱟᱜ ᱞᱮᱠᱟᱱᱟᱜ ᱥᱩᱢᱩᱝ ᱜᱮ ᱛᱟᱦᱮᱸ ᱠᱟᱱᱟ, ᱚᱱᱟᱨᱮ ᱰᱟᱸᱰᱚᱢ ᱵᱟᱝ ᱛᱟᱦᱮᱸ ᱠᱟᱱᱟ, ᱡᱟᱦᱟᱸ ᱠᱷᱟᱹᱛᱤᱨ ᱠᱚᱲᱟ ᱯᱤᱞᱪᱩ ᱫᱚ ᱚᱱᱟᱭ ᱰᱟᱸᱰᱚᱢ ᱢᱟᱲᱟᱝ ᱟᱫᱼᱟ᱾ ᱚᱱᱟᱛᱮ ᱩᱱᱤ ᱫᱚ ᱟᱨᱦᱚᱸ ᱢᱟᱫ ᱮ ᱢᱟᱜ ᱦᱮᱲ ᱠᱮᱫ, ᱚᱱᱟ ᱢᱟᱫ ᱛᱮᱭ ᱵᱮᱱᱟᱣ ᱜᱟᱱ ᱠᱮᱫ ᱟᱜ ᱟᱨ ᱩᱜᱽᱞᱤ ᱥᱟᱨ᱾ ᱟᱫᱚ ᱛᱤᱱ ᱡᱚᱦᱚᱜ ᱠᱟᱹᱯᱤᱭ ᱰᱟᱸᱰᱚᱢ ᱟᱫᱼᱟ, ᱠᱟᱹᱯᱤ ᱰᱟᱸᱰᱚᱢᱟᱫ ᱠᱷᱟᱱ ᱫᱚ ᱚᱱᱟᱛᱮ ᱡᱟᱦᱟᱱᱟᱜ ᱢᱟᱜ ᱠᱚ ᱟᱹᱰᱤ ᱪᱚᱨᱚᱠ ᱜᱟᱱ ᱮᱱᱟ, ᱡᱟᱦᱟᱸ ᱠᱷᱟᱹᱛᱤᱨ ᱛᱮ ᱠᱚᱲᱟ ᱯᱤᱞᱪᱩ ᱫᱚ ᱚᱱᱟ ᱠᱟᱹᱯᱤ ᱛᱮᱫᱚ ᱢᱟᱫ ᱮ ᱢᱟᱜ ᱦᱮᱲ ᱠᱮᱜᱼᱟ᱾ ᱢᱟᱫ ᱮ ᱢᱟᱜ ᱦᱮᱲ ᱠᱮᱫ ᱛᱮ ᱚᱱᱟᱛᱮ ᱟᱨᱦᱚᱸ ᱪᱮᱫ ᱮ ᱵᱮᱱᱟᱣ ᱠᱮᱜᱼᱟ? ᱟᱜ ᱮ ᱵᱮᱱᱟᱣ ᱠᱮᱜᱼᱟ, ᱚᱱᱟ ᱥᱟᱶᱛᱮ ᱩᱜᱽᱞᱤ ᱦᱚᱸᱭ ᱵᱮᱱᱟᱣ ᱠᱮᱜᱼᱟ, ᱩᱜᱽᱞᱤ ᱥᱟᱨ ᱦᱚᱸᱭ ᱵᱮᱱᱟᱣ ᱠᱮᱜᱼᱟ᱾ ᱚᱱᱟ ᱟᱜ ᱥᱟᱨ ᱠᱚᱦᱚᱸ ᱟᱹᱰᱤ ᱡᱩᱛ ᱜᱮ ᱵᱮᱱᱟᱣᱮᱱ, ᱨᱟᱹᱥᱠᱟᱹ ᱥᱮᱞᱮᱫ ᱯᱤᱞᱪᱩ ᱛᱤᱠᱤᱱ ᱟᱢ ᱠᱤᱱ ᱜᱚᱰᱟᱫ ᱢᱮ᱾ ᱡᱟᱦᱟᱸ ᱞᱮᱠᱟ ᱯᱤᱞᱪᱩ ᱛᱤᱠᱤᱱ ᱟᱜ ᱥᱟᱨ ᱠᱚ ᱠᱟᱹᱯᱤ ᱠᱚ ᱵᱮᱱᱟᱣ ᱥᱟᱱᱟ ᱠᱮᱫ ᱠᱤᱱᱟ, ᱩᱱᱠᱤᱱ ᱡᱟᱦᱟᱸ ᱞᱮᱠᱟ ᱠᱤᱱ ᱵᱮᱱᱟᱣ ᱤᱫᱤ ᱠᱮᱜᱼᱟ, ᱚᱱᱠᱟ ᱜᱮ ᱟᱹᱰᱤ ᱱᱟᱯᱟᱭ ᱜᱟᱱ ᱤᱫᱤᱭᱮᱱᱟ᱾ ᱟᱹᱰᱤ ᱡᱩᱛ ᱜᱮ ᱵᱮᱱᱟᱣ ᱜᱟᱱ ᱮᱱ ᱠᱷᱟᱱ ᱫᱚ ᱯᱤᱞᱪᱩ ᱛᱤᱠᱤᱱ ᱫᱚ ᱨᱟᱹᱥᱠᱟᱹ ᱥᱮᱞᱮᱫ, ᱨᱟᱹᱥᱠᱟᱹ ᱥᱟᱛᱞᱟᱜ ᱟᱫᱚ ᱫᱷᱚᱨᱢᱚ ᱠᱤᱱ ᱜᱚᱰ ᱟᱫᱮᱭᱟ᱾ ᱥᱮᱨᱢᱟ ᱪᱮᱛᱟᱱ ᱠᱷᱚᱱ ᱟᱢ ᱦᱚᱸ ᱟᱲᱟᱝ ᱮᱢ ᱮᱢ ᱠᱮᱫ, ᱛᱷᱩᱢᱟᱱ ᱵᱤᱱ ᱫᱩᱞᱟᱹᱲ ᱠᱤᱱ ᱱᱤᱛ ᱫᱚ ᱥᱟᱨ ᱛᱮᱨᱟᱝ ᱵᱤᱱ᱾ ᱟᱫᱚ ᱛᱤᱱ ᱡᱚᱦᱚᱜ ᱨᱟᱹᱥᱠᱟᱹ ᱥᱟᱛᱞᱟᱜ ᱯᱤᱞᱪᱩ ᱛᱤᱠᱤᱱ ᱫᱷᱚᱨᱢᱚ ᱠᱤᱱ ᱜᱚᱰ ᱟᱫᱮᱭᱟ, ᱫᱷᱚᱨᱢᱚ ᱫᱚ ᱥᱮᱨᱢᱟ ᱪᱮᱛᱟᱱ ᱨᱮ ᱛᱟᱦᱮᱸ ᱠᱟᱛᱮ ᱚᱸᱰᱮ ᱠᱷᱚᱱ ᱜᱮ ᱟᱲᱟᱝ ᱮ ᱮᱢ ᱠᱮᱜᱼᱟ ᱡᱮ, ᱛᱷᱩᱢᱟᱱ ᱵᱤᱱ ᱫᱩᱞᱟᱹᱲ ᱠᱤᱱ, ᱛᱷᱩᱢᱟᱱ ᱵᱤᱱ, ᱟᱨ ᱢᱟ ᱱᱤᱛᱚᱜ ᱫᱚ ᱟᱹᱵᱤᱱ ᱡᱟᱦᱟᱸ ᱟᱜᱼᱥᱟᱨ ᱵᱤᱱ ᱵᱮᱱᱟᱣ ᱠᱮᱜᱼᱟ, ᱚᱱᱟᱛᱮ ᱥᱟᱨ ᱛᱮᱨᱟᱝ ᱵᱤᱱ᱾ ᱚᱠᱟ ᱨᱮᱜᱮ ᱥᱟᱨ ᱛᱟᱹᱵᱤᱱ ᱵᱤᱫ ᱛᱮ ᱧᱩᱨᱩᱜ ᱠᱟᱱ, ᱥᱟᱨ ᱡᱚᱦᱟᱨ ᱟᱛᱮ ᱚᱸᱰᱮ ᱤᱧ ᱦᱚᱦᱚᱣᱟᱹᱧ ᱵᱤᱱ᱾ ᱟᱫᱚ ᱫᱷᱚᱨᱢᱚᱭ ᱢᱮᱛᱟ ᱟᱹᱠᱤᱱ ᱠᱟᱱᱟ, ᱱᱤᱛᱚᱜ ᱫᱚ ᱥᱟᱨ ᱛᱮᱨᱟᱝ ᱵᱤᱱ ᱟᱨ ᱟᱹᱵᱤᱱᱟᱜ ᱥᱟᱨ ᱚᱠᱟ ᱨᱮᱜᱮ ᱵᱤᱫ ᱛᱮ ᱧᱩᱨᱩᱜ ᱠᱟᱱᱟ, ᱚᱱᱟ ᱥᱟᱨ ᱡᱚᱦᱟᱨᱟᱜ ᱵᱤᱱ, ᱤᱱᱟᱹ ᱛᱟᱭᱚᱢ ᱤᱧ ᱦᱚᱦᱚᱣᱟᱹᱧ ᱵᱤᱱ᱾ ᱟᱢᱟᱜ ᱟᱲᱟᱝ ᱟᱸᱡᱚᱢ ᱠᱟᱛᱮ ᱠᱚᱲᱟ ᱯᱤᱞᱪᱩ ᱫᱚ ᱟᱢ ᱜᱚᱰ ᱟᱛᱮ ᱜᱮ ᱟᱫᱚ ᱥᱟᱨᱮ ᱛᱮᱨᱟᱝ ᱠᱮᱫ᱾ ᱟᱫᱚ ᱥᱮᱨᱢᱟ ᱠᱷᱚᱱ ᱛᱤᱱ ᱡᱚᱦᱚᱜ ᱫᱷᱚᱨᱢᱚᱭ ᱟᱲᱟᱝ ᱠᱮᱜᱼᱟ ᱡᱮ, ᱥᱟᱨ ᱛᱮᱨᱟᱝ ᱵᱤᱱ ᱟᱨ ᱥᱟᱨ ᱡᱟᱦᱟᱸ ᱨᱮᱜᱮ ᱵᱤᱫ ᱛᱮ ᱧᱩᱨᱩᱜ ᱠᱟᱱᱟ, ᱚᱱᱟ ᱡᱚᱦᱟᱨᱟᱜ ᱵᱤᱱ, ᱤᱱᱟᱹ ᱛᱟᱭᱚᱢ ᱤᱧ ᱦᱚᱦᱚᱣᱟᱹᱧ ᱵᱤᱱ᱾ ᱟᱫᱚ ᱠᱚᱲᱟ ᱯᱤᱞᱪᱩ ᱫᱚ ᱫᱷᱚᱨᱢᱚᱣᱟᱜ ᱠᱟᱛᱷᱟ ᱞᱮᱠᱟ ᱛᱮᱜᱮ ᱫᱷᱚᱨᱢᱚᱣᱟᱜ ᱟᱲᱟᱝ ᱟᱸᱡᱚᱢ ᱠᱟᱛᱮ ᱩᱱᱤ ᱫᱚ ᱫᱷᱚᱨᱢᱚᱭ ᱜᱚᱰ ᱟᱫᱮᱭᱟ᱾ ᱤᱱᱟᱹ ᱛᱟᱭᱚᱢ ᱥᱟᱨᱮ ᱛᱮᱨᱟᱝ ᱠᱮᱜᱼᱟ᱾ ᱛᱮᱨᱟᱝ ᱛᱮᱨᱟᱝ ᱛᱮ ᱩᱱᱠᱤᱱ ᱦᱤᱦᱤᱲᱤ ᱪᱚᱴ ᱠᱷᱚᱱ ᱯᱤᱯᱤᱲᱤ ᱠᱤᱱ ᱟᱬᱜᱚᱭᱮᱱ ᱥᱟᱨ ᱠᱤᱱ ᱛᱮᱨᱟᱝ ᱠᱮᱫ᱾ ᱟᱫᱚ ᱩᱱᱠᱤᱱ ᱢᱟ ᱦᱤᱦᱤᱲᱤ ᱪᱮᱛᱟᱱ ᱨᱮᱠᱤᱱ ᱛᱟᱦᱮᱸ ᱠᱟᱱᱟ, ᱢᱮᱱᱮᱫ ᱫᱚ ᱵᱩᱨᱩ ᱪᱮᱛᱟᱱ ᱨᱮᱠᱤᱱ ᱛᱟᱦᱮᱸ ᱠᱟᱱᱟ᱾ ᱟᱫᱚ ᱚᱸᱰᱮ ᱠᱷᱚᱱ ᱜᱮ ᱩᱱᱠᱤᱱ ᱫᱚ ᱟᱜᱼᱥᱟᱨ ᱛᱮᱨᱟᱝ ᱛᱮᱨᱟᱝ ᱛᱮ ᱦᱤᱦᱤᱲᱤ ᱪᱚᱴ ᱠᱷᱚᱱ ᱯᱤᱯᱤᱲᱤ, ᱢᱮᱱᱮᱫ ᱫᱚ ᱦᱤᱦᱤᱲᱤ ᱨᱮᱱᱟᱜ ᱫᱚᱢᱮᱞ ᱚᱛ ᱛᱮᱠᱤᱱ ᱟᱬᱜᱚ ᱦᱮᱡ ᱮᱱᱟ ᱥᱟᱨ ᱛᱮᱨᱟᱝ ᱛᱮᱨᱟᱝ ᱛᱮ᱾ ᱟᱢᱜᱮᱢ ᱚᱝᱜᱚᱫᱟᱫ ᱟᱫᱚ ᱥᱟᱨ ᱫᱚ ᱵᱤᱫ ᱧᱩᱨᱮᱱ, ᱥᱟᱨᱟᱣᱱᱟ ᱵᱤᱨ ᱛᱟᱞᱟᱨᱮ ᱥᱟᱨᱡᱚᱢ ᱵᱩᱴᱟᱹᱨᱮ᱾ ᱟᱫᱚ ᱩᱱᱠᱤᱱ ᱛᱤᱱ ᱡᱚᱦᱚᱜ ᱥᱟᱨ ᱠᱤᱱ ᱛᱮᱨᱟᱝ ᱟᱹᱜᱩ ᱠᱮᱜᱼᱟ ᱦᱤᱦᱤᱲᱤ ᱠᱷᱚᱱ ᱯᱤᱯᱤᱲᱤ ᱫᱷᱟᱹᱵᱤᱡ, ᱫᱷᱚᱨᱢᱚ ᱜᱮ ᱟᱫᱚᱭ ᱚᱝ ᱠᱮᱜᱼᱟ᱾ ᱫᱷᱚᱨᱢᱚᱣᱟᱜ ᱫᱟᱲᱮ ᱛᱮᱜᱮ ᱚᱱᱟ ᱥᱟᱨ ᱫᱚ ᱥᱟᱨᱟᱣᱱᱟ ᱵᱤᱨ ᱛᱟᱞᱟᱨᱮ ᱢᱤᱫ ᱥᱟᱨᱡᱚᱢ ᱫᱟᱨᱮ ᱵᱩᱴᱟᱹᱨᱮ ᱵᱤᱫ ᱛᱮ ᱧᱩᱨ ᱮᱱᱟ᱾ ᱥᱟᱨ ᱧᱮᱞᱛᱮ ᱯᱤᱞᱪᱩ ᱛᱤᱠᱤᱱ ᱚᱸᱰᱮ ᱠᱤᱱ ᱦᱮᱡ ᱮᱱ, ᱥᱟᱨ ᱡᱚᱦᱟᱨ ᱟᱛᱮ ᱩᱱᱠᱤᱱ ᱟᱢ ᱠᱤᱱ ᱜᱚᱰᱟᱫ ᱢᱮ᱾ ᱟᱫᱚ ᱯᱤᱞᱪᱩ ᱛᱤᱠᱤᱱ ᱫᱚ ᱛᱮᱨᱟᱝ ᱛᱮᱨᱟᱝ ᱛᱮᱠᱤᱱ ᱦᱮᱡ ᱮᱱᱟ ᱟᱨ ᱠᱤᱱ ᱧᱮᱞ ᱟᱹᱜᱩ ᱠᱮᱜᱼᱟ ᱡᱮ ᱟᱹᱠᱤᱱᱟᱜ ᱛᱮᱨᱟᱝ ᱥᱟᱨ ᱫᱚ ᱚᱠᱟᱨᱮ ᱧᱩᱨ ᱟᱠᱟᱱᱟ᱾ ᱚᱱᱟ ᱞᱮᱠᱟᱛᱮ ᱩᱱᱠᱤᱱ ᱥᱟᱨ ᱠᱤᱱ ᱧᱮᱞ ᱧᱟᱢ ᱠᱮᱜᱼᱟ, ᱚᱠᱟᱨᱮ ᱵᱤᱫ ᱛᱮ ᱧᱩᱨ ᱟᱠᱟᱱᱟ᱾ ᱚᱸᱰᱮ ᱥᱮᱴᱮᱨ ᱠᱟᱛᱮ ᱟᱫᱚ ᱩᱱᱠᱤᱱ ᱫᱚ ᱥᱟᱨ ᱠᱤᱱ ᱡᱚᱦᱟᱨᱟᱫ ᱛᱮ ᱟᱫᱚ ᱫᱷᱚᱨᱢᱚ ᱠᱤᱱ ᱜᱚᱰ ᱟᱫᱮᱭᱟ᱾ ᱛᱷᱩᱢᱟᱱ ᱵᱤᱱ ᱢᱮᱱ ᱠᱟᱛᱮ ᱟᱢ ᱦᱚᱸ ᱵᱟᱹᱨᱰᱩ ᱛᱟᱞᱟᱛᱮ ᱯᱤᱞᱪᱩ ᱛᱤᱠᱤᱱ ᱥᱟᱢᱟᱝ ᱨᱮᱢ ᱚᱯᱮᱞ ᱦᱮᱡ ᱜᱚᱫ ᱮᱱ᱾ ᱛᱤᱱ ᱡᱚᱦᱚᱜ ᱠᱚᱲᱟ ᱯᱤᱞᱪᱩ ᱥᱟᱨᱮ ᱛᱮᱨᱟᱝ ᱠᱮᱜᱼᱟ, ᱚᱱᱟ ᱵᱤᱫ ᱛᱮ ᱧᱩᱨ ᱮᱱ ᱠᱷᱟᱱ ᱫᱚ ᱚᱱᱟ ᱡᱚᱦᱟᱨ ᱠᱟᱛᱮ ᱫᱷᱚᱨᱢᱚ ᱦᱚᱸᱭ ᱜᱚᱰ ᱟᱫᱮᱭᱟ᱾ ᱮᱱᱠᱷᱟᱱ ᱫᱚ ᱫᱷᱚᱨᱢᱚ ᱫᱚ ᱛᱷᱩᱢᱟᱱ ᱵᱤᱱ ᱢᱮᱱ ᱠᱟᱛᱮ ᱵᱟᱹᱨᱰᱩ ᱛᱟᱞᱟᱛᱮ, ᱵᱟᱹᱨᱰᱩ ᱞᱮᱠᱟ ᱯᱤᱞᱪᱩ ᱛᱤᱠᱤᱱ ᱥᱟᱢᱟᱝ ᱛᱮ ᱦᱮᱡ ᱮᱱᱟ᱾ ᱯᱤᱞᱪᱩ ᱛᱤᱠᱤᱱ ᱥᱟᱢᱟᱝ ᱨᱮᱭ ᱚᱯᱮᱞ ᱜᱚᱫ ᱮᱱᱟ᱾ ᱯᱤᱞᱪᱩ ᱛᱤᱠᱤᱱ ᱟᱢ ᱥᱮᱫ ᱠᱤᱱ ᱠᱚᱭᱚᱜ ᱨᱟᱠᱟᱵ ᱠᱮᱫ, ᱡᱩᱡᱩᱞᱟᱝ ᱜᱮ ᱜᱚᱱᱚᱲᱦᱮᱫ ᱜᱮ ᱟᱢ ᱠᱤᱱ ᱧᱮᱞ ᱠᱮᱫ ᱢᱮ᱾ ᱟᱫᱚ ᱛᱤᱱ ᱡᱚᱦᱚᱜ ᱵᱟᱹᱨᱰᱩ ᱛᱟᱞᱟᱛᱮ ᱫᱷᱚᱨᱢᱚ ᱫᱚ ᱯᱤᱞᱪᱩ ᱛᱤᱠᱤᱱ ᱴᱷᱮᱱ ᱥᱮᱴᱮᱨ ᱮᱱᱟᱭ ᱥᱮ ᱚᱯᱮᱞ ᱮᱱᱟᱭ, ᱯᱤᱞᱪᱩ ᱛᱤᱠᱤᱱ ᱫᱚ ᱫᱷᱚᱨᱢᱚ ᱠᱤᱱ ᱠᱚᱭᱚᱜ ᱨᱟᱠᱟᱵ ᱟᱠᱟᱫᱮᱭᱟ᱾ ᱪᱮᱫ ᱞᱮᱠᱟ ᱠᱤᱱ ᱧᱮᱞᱮ ᱠᱟᱱ ᱛᱟᱦᱮᱸᱫ? ᱡᱩᱡᱩᱞᱟᱝ ᱜᱮ ᱜᱚᱱᱚᱲᱦᱮᱫ ᱜᱮ᱾ ᱱᱚᱣᱟ ᱡᱩᱡᱩᱞᱟᱝ ᱨᱮᱱᱟᱜ ᱢᱮᱱᱮᱛ ᱫᱚ ᱦᱩᱭᱩᱜ ᱠᱟᱱᱟ ᱨᱟᱯ ᱛᱮᱨᱟᱝᱚᱜ ᱠᱟᱱ ᱛᱩᱞᱩᱡ, ᱜᱚᱱᱚᱲᱦᱮᱫ ᱨᱮᱱᱟᱜ ᱢᱮᱱᱮᱛ ᱫᱚ ᱦᱩᱭᱩᱜ ᱠᱟᱱᱟ ᱟᱹᱰᱤ ᱞᱮᱠᱟᱱ ᱫᱟᱲᱮᱛᱮ ᱜᱚᱲᱦᱚᱱ ᱟᱠᱟᱱ, ᱥᱟᱸᱜᱮ ᱟᱠᱟᱱ᱾ ᱡᱟᱦᱟᱸ ᱞᱮᱠᱟ ᱥᱤᱧ ᱵᱚᱸᱜᱟ ᱠᱷᱚᱱ ᱮᱞᱟᱝ ᱥᱮ ᱟᱦᱞᱟ ᱛᱮᱨᱟᱝ ᱩᱰᱩᱠᱚᱜᱼᱟ, ᱚᱱᱠᱟᱜᱮ ᱫᱷᱚᱨᱢᱚ ᱦᱚᱸᱠᱤᱱ ᱧᱮᱞ ᱠᱮᱫᱮᱭᱟ ᱡᱩᱡᱩᱞᱟᱝ ᱜᱮ, ᱢᱮᱱᱮᱛ ᱫᱚ ᱟᱡᱟᱜ ᱦᱚᱲᱢᱚ ᱠᱷᱚᱱ ᱨᱟᱯ ᱛᱮᱨᱟᱝ ᱩᱰᱩᱠᱚᱜ ᱠᱟᱱ ᱞᱮᱠᱟ᱾ ᱟᱨ ᱚᱱᱟ ᱥᱟᱶᱛᱮ ᱟᱡᱟᱜ ᱨᱩᱯ ᱫᱚ ᱢᱤᱫᱴᱟᱝ ᱫᱚ ᱵᱟᱹᱠᱤᱱ ᱧᱮᱞᱮᱫ ᱛᱟᱦᱮᱱ, ᱟᱹᱰᱤᱜᱟᱱ ᱫᱟᱲᱮᱛᱮ ᱜᱚᱲᱦᱚᱱ ᱟᱠᱟᱱ ᱞᱮᱠᱟ, ᱟᱹᱰᱤ ᱥᱟᱸᱜᱮ ᱠᱚ ᱥᱮᱴᱮᱨ ᱟᱠᱟᱱ ᱞᱮᱠᱟ ᱠᱤᱱ ᱧᱮᱞ ᱠᱮᱫᱮᱭᱟ᱾ ᱵᱟᱵᱟ ᱞᱮᱠᱟ, ᱟᱭᱳ ᱞᱮᱠᱟ, ᱮᱛᱚᱢ ᱠᱚᱧᱮ ᱛᱮ, ᱦᱚᱱ ᱠᱚ ᱞᱮᱠᱟ ᱢᱚᱬᱮ ᱠᱚ ᱟᱨ ᱛᱩᱨᱩᱭ ᱠᱚ ᱥᱟᱶᱛᱮ᱾ ᱪᱮᱫ ᱞᱮᱠᱟ ᱠᱤᱱ ᱧᱮᱞ ᱠᱮᱫᱮᱭᱟ ᱡᱮ ᱵᱟᱵᱟ ᱞᱮᱠᱟ ᱦᱚᱸᱠᱤᱱ ᱧᱮᱞᱮ ᱠᱟᱱ ᱛᱟᱦᱮᱸᱫ, ᱟᱭᱳ ᱞᱮᱠᱟ ᱦᱚᱸᱠᱤᱱ ᱧᱮᱞᱮ ᱠᱟᱱ ᱛᱟᱦᱮᱸᱫ, ᱮᱛᱚᱢ ᱠᱚᱧᱮ ᱠᱷᱚᱱ ᱟᱹᱰᱤ ᱞᱮᱠᱟᱭ ᱧᱮᱞᱚᱜ ᱠᱟᱱ ᱛᱟᱦᱮᱸᱫ, ᱦᱚᱱ ᱠᱚ ᱞᱮᱠᱟ, ᱢᱚᱬᱮ ᱠᱚ ᱞᱮᱠᱟ ᱟᱨ ᱛᱩᱨᱩᱭ ᱠᱚ ᱞᱮᱠᱟ᱾ ᱢᱟᱱᱮ ᱟᱡᱟᱜ ᱡᱟᱦᱟᱸ ᱨᱩᱯ ᱧᱮᱞᱚᱜ ᱠᱟᱱ ᱛᱟᱦᱮᱸᱫ, ᱚᱱᱟ ᱫᱚ ᱢᱤᱫᱴᱟᱝ ᱨᱩᱯ ᱫᱚ ᱵᱟᱝ ᱧᱮᱞᱚᱜ ᱠᱟᱱ ᱛᱟᱦᱮᱸᱫ, ᱟᱹᱰᱤ ᱞᱮᱠᱟ ᱧᱮᱞᱚᱜ ᱠᱟᱱ ᱛᱟᱦᱮᱸᱫ᱾ ᱟᱭᱳ ᱵᱟᱵᱟ ᱞᱮᱠᱟ, ᱚᱱᱟ ᱥᱟᱶᱛᱮ ᱢᱚᱬᱮ ᱠᱚ ᱛᱩᱨᱩᱭ ᱠᱚ, ᱟᱹᱰᱤ ᱥᱟᱸᱜᱮ ᱞᱮᱠᱟ ᱟᱡᱟᱜ ᱨᱩᱯ ᱫᱚ ᱧᱮᱞᱚᱜ ᱠᱟᱱ ᱛᱟᱦᱮᱸᱫ᱾ ᱯᱤᱞᱪᱩ ᱛᱤᱠᱤᱱ ᱨᱩᱢᱩᱞ ᱛᱮᱠᱤᱱ ᱠᱚᱭᱚᱜ ᱦᱟᱹᱯᱤ ᱠᱮᱫ, ᱪᱷᱟᱱᱚᱜ ᱧᱮᱞᱚᱜ ᱛᱩᱞᱩᱡ ᱟᱢ ᱦᱚᱸ ᱟᱲᱟᱝ ᱮᱢ ᱮᱢ ᱠᱮᱫ᱾ ᱟᱫᱚ ᱯᱤᱞᱪᱩ ᱛᱤᱠᱤᱱ ᱫᱷᱚᱨᱢᱚᱣᱟᱜ ᱨᱩᱯ ᱱᱚᱝᱠᱟ ᱠᱤᱱ ᱧᱮᱞ ᱠᱮᱫ ᱠᱷᱟᱱ ᱫᱚ ᱢᱚᱱᱮ ᱡᱤᱣᱤ ᱨᱮ ᱟᱹᱰᱤ ᱜᱮ ᱦᱟᱦᱟᱲᱟ ᱥᱟᱶᱛᱮ ᱟᱹᱰᱤ ᱜᱮ ᱨᱩᱢᱩᱧ ᱨᱟᱠᱟᱵ ᱮᱱ ᱛᱟᱹᱠᱤᱱ ᱥᱟᱶᱛᱮ ᱠᱤᱱ ᱠᱚᱭᱚᱜ ᱦᱟᱹᱯᱤ ᱟᱠᱟᱫᱮ ᱛᱟᱦᱮᱸᱫ ᱫᱷᱚᱨᱢᱚ᱾ ᱟᱫᱚ ᱫᱷᱚᱨᱢᱚ ᱫᱚ ᱪᱷᱟᱱᱚᱜ ᱠᱟᱱ ᱛᱩᱞᱩᱡ ᱩᱱᱤ ᱟᱲᱟᱝ ᱮ ᱮᱢ ᱦᱚᱴᱚ ᱠᱟᱫᱟ᱾ ᱚᱱᱟ ᱦᱩᱭᱩᱜ ᱠᱟᱱᱟ, ᱜᱟᱱ ᱟᱠᱟᱫ ᱜᱮᱭᱟ ᱵᱤᱱ ᱫᱩᱞᱟᱹᱲ, ᱱᱚᱰᱮ ᱡᱟᱦᱮᱨ ᱵᱤᱱ ᱱᱚᱣᱟ ᱩᱢᱩᱞ ᱨᱮ ᱛᱟᱦᱮᱱ ᱵᱤᱱ, ᱫᱚᱦᱚ ᱵᱤᱱ ᱧᱟᱢᱟ᱾ ᱟᱫᱚ ᱟᱹᱰᱤ ᱞᱮᱠᱟᱱ ᱨᱩᱯ, ᱟᱹᱰᱤ ᱞᱮᱠᱟᱱ ᱫᱟᱲᱮ ᱥᱚᱫᱚᱨ ᱠᱮᱫ ᱥᱟᱶᱛᱮ ᱫᱷᱚᱨᱢᱚ ᱫᱚ ᱪᱷᱟᱱᱚᱜ ᱠᱟᱱ ᱛᱩᱞᱩᱡ ᱟᱲᱟᱝ ᱮ ᱮᱢ ᱦᱚᱴᱚᱣᱟᱫ ᱠᱤᱱᱟ ᱡᱮ, ᱟᱹᱵᱤᱱ ᱡᱟᱦᱟᱸ ᱞᱮᱠᱟ ᱵᱤᱱ ᱠᱟᱹᱢᱤ ᱟᱠᱟᱫ, ᱚᱱᱟ ᱠᱟᱹᱢᱤ ᱵᱤᱱ ᱜᱟᱱ ᱟᱠᱟᱫ ᱜᱮᱭᱟ᱾ ᱱᱚᱰᱮ ᱜᱮ ᱡᱟᱦᱮᱨ ᱵᱤᱱ, ᱡᱟᱦᱟᱸ ᱨᱮ ᱟᱹᱵᱤᱱᱟᱜ ᱥᱟᱨ ᱵᱤᱫ ᱛᱮ ᱧᱩᱨ ᱟᱠᱟᱱᱟ, ᱚᱸᱰᱮ ᱜᱮ ᱡᱟᱦᱮᱨ ᱵᱤᱱ ᱟᱨ ᱱᱚᱣᱟ ᱩᱢᱩᱞ ᱨᱮᱜᱮ ᱟᱹᱵᱤᱱ ᱫᱚ ᱛᱟᱦᱮᱱ ᱵᱤᱱ᱾ ᱱᱚᱰᱮ ᱜᱮ ᱟᱹᱵᱤᱱ ᱫᱚ ᱫᱚᱦᱚ ᱧᱟᱢᱚᱜ ᱦᱚᱨ ᱵᱤᱱ ᱧᱟᱢᱟ, ᱱᱚᱰᱮ ᱜᱮ ᱟᱹᱵᱤᱱ ᱫᱚ ᱥᱩᱠ ᱱᱤᱨᱟᱹᱭ ᱵᱤᱱ ᱧᱟᱢᱟ᱾ ᱵᱩᱜᱤ ᱨᱮᱦᱚᱸ ᱡᱩᱫᱟᱹ ᱨᱮᱦᱚᱸ ᱤᱧ ᱦᱚᱦᱚᱣᱟᱹᱧ ᱵᱤᱱ, ᱦᱚᱨᱤᱧ ᱚᱢ ᱟᱹᱵᱤᱱᱟ ᱟᱹᱵᱤᱱ ᱚᱱᱟ ᱯᱟᱸᱡᱟᱭ ᱵᱤᱱ᱾ ᱟᱫᱚ ᱫᱷᱚᱨᱢᱚ ᱟᱨᱦᱚᱸᱭ ᱢᱮᱛᱟ ᱠᱤᱱ ᱠᱟᱱᱟ ᱡᱮ ᱵᱩᱜᱤ ᱦᱩᱭᱩᱜ ᱟᱨ ᱵᱟᱝ ᱵᱟᱹᱲᱤᱡ ᱦᱩᱭᱩᱜ, ᱡᱩᱫᱟᱹ ᱦᱩᱭᱩᱜ, ᱚᱱᱟ ᱠᱚᱨᱮ ᱤᱧ ᱦᱚᱦᱚᱣᱟᱹᱧ ᱵᱤᱱ, ᱤᱧ ᱦᱚᱨᱤᱧ ᱚᱢ ᱟᱹᱵᱤᱱᱟ, ᱢᱟᱱᱮ ᱛᱚ ᱤᱧ ᱦᱚᱨᱤᱧ ᱮᱢᱟ ᱵᱤᱱᱟ, ᱦᱚᱨᱤᱧ ᱩᱫᱩᱜ ᱟᱹᱵᱤᱱᱟ᱾ ᱟᱹᱵᱤᱱ ᱤᱧ ᱡᱟᱦᱟᱸ ᱞᱮᱠᱟᱱ ᱦᱚᱨᱤᱧ ᱩᱫᱩᱜ ᱟᱹᱵᱤᱱᱟ, ᱡᱟᱦᱟᱸ ᱞᱮᱠᱟᱱ ᱫᱤᱥ ᱦᱩᱫᱤᱥᱤᱧ ᱮᱢᱟ ᱟᱹᱵᱤᱱᱟ, ᱚᱱᱟ ᱯᱟᱸᱡᱟ ᱠᱟᱛᱮ ᱟᱹᱵᱤᱱ ᱠᱟᱹᱢᱤ ᱵᱤᱱ ᱥᱮ ᱛᱟᱦᱮᱱ ᱵᱤᱱ, ᱡᱤᱭᱚᱱ ᱠᱷᱮᱢᱟᱣ ᱵᱤᱱ᱾ ᱤᱧᱟᱹᱜ ᱨᱩᱯ ᱫᱚ ᱵᱟᱹᱱᱩᱜ ᱥᱩᱢᱟᱹᱫ, ᱚᱝ ᱫᱟᱲᱮ ᱢᱮᱱᱟᱜ, ᱢᱟᱹᱱᱢᱤ ᱟᱪᱮᱫ ᱠᱚ ᱢᱮᱱᱮᱠ, ᱨᱩᱯ ᱦᱚᱸᱧ ᱚᱝ ᱯᱟᱨᱥᱟᱞ᱾ ᱫᱷᱚᱨᱢᱚ ᱪᱮᱫ ᱮ ᱢᱮᱱᱮᱜᱼᱟ? ᱤᱧᱟᱹᱜ ᱨᱩᱯ ᱫᱚ ᱵᱟᱹᱱᱩᱜ ᱞᱮᱠᱟᱜᱮ, ᱤᱧᱟᱹᱜ ᱨᱩᱯ ᱫᱚ ᱵᱟᱹᱱᱩᱜ ᱥᱚᱢᱟᱱ ᱜᱮ, ᱤᱧᱟᱹᱜ ᱫᱚ ᱥᱩᱢᱩᱝ ᱚᱝ ᱫᱟᱲᱮ ᱜᱮ ᱢᱮᱱᱟᱜᱼᱟ, ᱤᱧᱟᱹᱜ ᱫᱚ ᱥᱩᱢᱩᱝ ᱵᱚᱸᱜᱟ ᱫᱟᱲᱮ ᱜᱮ ᱢᱮᱱᱟᱜᱼᱟ, ᱚᱝ ᱫᱟᱲᱮ ᱜᱮ ᱢᱮᱱᱟᱜᱼᱟ᱾ ᱤᱠᱷᱟᱹᱱ ᱢᱟᱹᱱᱢᱤ ᱠᱚ ᱟᱪᱮᱫ ᱠᱚ ᱞᱟᱹᱜᱤᱫ ᱛᱮᱫᱚ, ᱢᱟᱹᱱᱢᱤ ᱠᱚ ᱥᱮᱪᱮᱫ ᱠᱚ ᱞᱟᱹᱜᱤᱫ ᱛᱮ, ᱢᱟᱹᱱᱢᱤ ᱠᱚ ᱱᱟᱯᱟᱭ ᱦᱚᱨ ᱰᱟᱦᱟᱨ ᱫᱮᱠᱷᱟᱣ ᱠᱚ ᱞᱟᱹᱜᱤᱫ ᱛᱮᱫᱚ ᱤᱧ ᱨᱩᱯ ᱦᱚᱸᱧ ᱯᱟᱨᱥᱟᱞ ᱜᱮᱭᱟ, ᱨᱩᱯ ᱦᱚᱸ ᱢᱤᱢᱤᱫ ᱫᱷᱟᱣ ᱤᱧ ᱦᱟᱛᱟᱣ ᱜᱮᱭᱟ᱾ ᱤᱧᱟᱹᱜ ᱫᱟᱲᱮ ᱫᱚ ᱱᱚᱝᱠᱟᱧ ᱚᱝ ᱦᱟᱹᱴᱤᱧ ᱟᱠᱟᱫ, ᱢᱤᱫ ᱫᱚ ᱵᱟᱵᱟ ᱞᱮᱠᱟ ᱟᱨ ᱢᱤᱫ ᱫᱚ ᱟᱭᱳ ᱞᱮᱠᱟ᱾ ᱤᱧᱟᱹᱜ ᱨᱩᱯ ᱫᱚ ᱢᱤᱫᱴᱟᱝ ᱫᱚ ᱵᱟᱝ ᱠᱟᱱᱟ, ᱤᱧᱟᱹᱜ ᱨᱩᱯ ᱫᱚ ᱟᱹᱰᱤ ᱞᱮᱠᱟᱱᱟ᱾ ᱚᱱᱟ ᱠᱚᱨᱮ ᱠᱷᱚᱱ ᱢᱤᱫ ᱫᱚ ᱟᱭᱳ ᱞᱮᱠᱟ ᱟᱨ ᱢᱤᱫ ᱫᱚ ᱵᱟᱵᱟ ᱞᱮᱠᱟ ᱦᱚᱸᱧ ᱦᱟᱹᱴᱤᱧ ᱟᱠᱟᱫᱼᱟ᱾ ᱵᱟᱵᱟ ᱯᱟᱦᱴᱟ ᱧᱩᱛᱩᱢ ᱫᱚ ᱛᱤᱧ ᱵᱩᱨᱩ ᱵᱟᱨᱟᱝ ᱠᱟᱱ, ᱟᱭᱳ ᱯᱟᱦᱴᱟ ᱧᱩᱛᱩᱢ ᱫᱚ ᱛᱤᱧ ᱡᱟᱹᱦᱤ ᱨᱟᱺᱜᱤ ᱠᱟᱱ᱾ ᱱᱚᱰᱮ ᱪᱮᱫ ᱮ ᱢᱮᱱᱮᱜᱼᱟ ᱡᱮ ᱡᱟᱦᱟᱸ ᱯᱟᱦᱴᱟ ᱤᱧ ᱵᱟᱵᱟ ᱠᱟᱹᱱᱟᱹᱧ, ᱵᱟᱵᱟ ᱯᱟᱦᱴᱟ ᱫᱚ ᱤᱧᱟᱹᱜ ᱧᱩᱛᱩᱢ ᱫᱚ ᱦᱩᱭᱩᱜ ᱠᱟᱱᱟ ᱵᱩᱨᱩ ᱵᱟᱨᱟᱝ, ᱟᱨ ᱟᱭᱳ ᱯᱟᱦᱴᱟ ᱤᱧᱟᱹᱜ ᱧᱩᱛᱩᱢ ᱫᱚ ᱦᱩᱭᱩᱜ ᱠᱟᱱᱟ ᱡᱟᱹᱦᱤ ᱨᱟᱺᱜᱤ, ᱢᱮᱱᱮᱛ ᱫᱚ ᱡᱟᱦᱮᱨ ᱟᱭᱳ᱾ ᱟᱨ ᱵᱩᱨᱩ ᱵᱟᱨᱟᱝ ᱡᱟᱦᱟᱸ, ᱚᱱᱟ ᱵᱩᱨᱩ ᱵᱟᱨᱟᱝ ᱢᱮᱱᱮᱛ ᱫᱚ ᱢᱟᱨᱟᱝ ᱵᱩᱨᱩ, ᱟᱨ ᱡᱟᱹᱦᱤ ᱨᱟᱺᱜᱤ ᱢᱮᱱᱮᱛ ᱫᱚ ᱡᱟᱦᱮᱨ ᱟᱭᱳ᱾ ᱟᱭᱳ ᱫᱟᱲᱮ ᱫᱚ ᱟᱹᱵᱤᱱ ᱛᱮᱡ ᱦᱟᱹᱢᱵᱩᱫ ᱦᱟᱜ ᱨᱟᱜᱮ, ᱵᱟᱵᱟ ᱫᱟᱲᱮ ᱫᱚ ᱟᱹᱵᱤᱱ ᱛᱮᱡ ᱩᱢᱩᱞ ᱦᱟᱜ ᱨᱟᱜᱮ᱾ ᱤᱧ ᱴᱷᱮᱱ ᱡᱟᱦᱟᱸ ᱟᱭᱳ ᱫᱟᱲᱮ ᱢᱮᱱᱟᱜᱼᱟ, ᱚᱱᱟ ᱟᱭᱳ ᱫᱟᱲᱮ ᱫᱚ ᱟᱹᱵᱤᱱ ᱦᱟᱹᱢᱵᱩᱫ ᱦᱟᱨᱟ ᱵᱤᱱ ᱜᱮ, ᱟᱹᱵᱤᱱ ᱦᱟᱹᱢᱵᱩᱫ ᱦᱟᱨᱟ ᱵᱤᱱ ᱞᱟᱹᱜᱤᱫ, ᱟᱹᱵᱤᱱ ᱫᱩᱞᱟᱹᱲ ᱵᱤᱱ ᱞᱟᱹᱜᱤᱫ, ᱟᱹᱵᱤᱱ ᱫᱩᱞᱟᱹᱲ ᱵᱤᱱ ᱞᱟᱹᱜᱤᱫ, ᱟᱹᱵᱤᱱ ᱡᱚᱛᱚᱱ ᱦᱟᱨᱟ ᱵᱤᱱ ᱞᱟᱹᱜᱤᱫ᱾ ᱤᱠᱷᱟᱹᱱ ᱵᱟᱵᱟ ᱫᱟᱲᱮ ᱫᱚ ᱦᱩᱭᱩᱜ ᱠᱟᱱᱟ ᱟᱹᱵᱤᱱ ᱩᱢᱩᱞ ᱠᱟᱹᱵᱤᱱ ᱞᱟᱹᱜᱤᱫ, ᱩᱢᱩᱞ ᱨᱮ ᱫᱚᱦᱚ ᱠᱟᱹᱵᱤᱱ ᱞᱟᱹᱜᱤᱫ᱾ ᱢᱚᱬᱮ ᱠᱚ ᱛᱩᱨᱩᱭ ᱠᱚᱫᱚ ᱟᱹᱞᱤᱧ ᱨᱤᱱ ᱜᱟᱬᱟ, ᱢᱟᱹᱱᱢᱤ ᱠᱚ ᱱᱟᱯᱟᱭ ᱦᱚᱨᱛᱮ ᱟᱹᱭᱩᱨ ᱠᱚ ᱞᱟᱹᱜᱤᱫ᱾ ᱟᱨ ᱡᱟᱦᱟᱸᱭ ᱢᱚᱬᱮ ᱠᱚ ᱛᱩᱨᱩᱭ ᱠᱚ ᱢᱮᱱᱟᱜ ᱟᱠᱟᱫ ᱠᱚᱣᱟ, ᱩᱱᱠᱩ ᱫᱚ ᱟᱹᱞᱤᱧ ᱨᱤᱱ ᱜᱟᱬᱟ ᱜᱮ᱾ ᱟᱹᱞᱤᱧ ᱢᱮᱱᱮᱛ ᱫᱚ ᱦᱟᱸᱜ ᱱᱚᱰᱮ ᱫᱚ ᱱᱤᱛᱚᱜ ᱫᱚ ᱦᱩᱭᱮᱱᱟ ᱡᱮ ᱵᱩᱨᱩ ᱢᱟᱨᱟᱝ ᱥᱮ ᱡᱟᱹᱦᱤᱨᱟᱺᱜᱤ ᱟᱨ ᱵᱟᱝ ᱢᱟᱨᱟᱝ ᱵᱩᱨᱩ ᱟᱨ ᱡᱟᱦᱮᱨ ᱟᱭᱳ, ᱱᱩᱠᱤᱱ ᱨᱤᱱ ᱜᱟᱬᱟ ᱠᱚᱫᱚ ᱠᱚ ᱦᱩᱭᱩᱜ ᱠᱟᱱᱟ ᱢᱚᱬᱮ ᱠᱚ ᱟᱨ ᱛᱩᱨᱩᱭ ᱠᱚ᱾ ᱱᱩᱠᱩ ᱫᱚ ᱪᱮᱫ ᱠᱷᱟᱹᱛᱤᱨ? ᱱᱩᱠᱩ ᱫᱚ ᱢᱟᱹᱱᱢᱤ ᱠᱚ ᱱᱟᱯᱟᱭ ᱦᱚᱨᱛᱮ ᱟᱹᱭᱩᱨ ᱠᱚ ᱞᱟᱹᱜᱤᱫ ᱜᱮ ᱢᱮᱱᱟᱜ ᱟᱠᱟᱫ ᱠᱚᱣᱟ᱾ ᱱᱩᱠᱩ ᱟᱛᱮ ᱜᱮ ᱥᱟᱱᱟᱢᱟᱜ ᱵᱩᱜᱤ ᱦᱚᱨᱚᱜ ᱠᱟᱱ, ᱱᱩᱠᱩ ᱢᱟᱱᱟᱝ ᱛᱮᱦᱚᱸ ᱤᱧ ᱫᱚ ᱢᱟᱱᱟᱝ ᱤᱧ ᱧᱟᱢ ᱜᱮ᱾ ᱱᱚᱰᱮ ᱫᱷᱚᱨᱢᱚ ᱪᱮᱬᱮ ᱢᱮᱱᱮᱜᱼᱟ, ᱱᱩᱠᱩ ᱢᱮᱱᱮᱛ ᱫᱚ ᱦᱩᱭᱩᱜ ᱠᱟᱱᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱥᱟᱱᱟᱢ ᱠᱚᱛᱮ ᱜᱮ ᱥᱟᱱᱟᱢᱟᱜ ᱵᱩᱜᱤᱜ ᱠᱟᱱᱟ᱾ ᱱᱩᱠᱩ ᱡᱩᱫᱤ ᱢᱟᱱᱟᱣ ᱵᱟᱛᱟᱣ ᱠᱚ ᱧᱟᱢᱟ, ᱮᱱᱠᱷᱟᱱ ᱫᱚ ᱚᱱᱟ ᱢᱟᱱᱟᱣ ᱵᱟᱛᱟᱣ ᱫᱚ ᱤᱧ ᱜᱤᱧ ᱧᱟᱢ ᱠᱮᱫ ᱞᱮᱠᱟ᱾ ᱱᱚᱰᱮᱱᱟᱜ ᱡᱟᱦᱟᱸ ᱢᱟᱱᱟᱝ ᱢᱮᱱᱟᱜᱼᱟ, ᱢᱟᱱᱟᱝ ᱫᱚ ᱦᱩᱭᱩᱜ ᱠᱟᱱᱟ ᱢᱤᱫᱴᱟᱝ ᱵᱚᱸᱜᱟ ᱞᱮᱠᱟ ᱢᱟᱱᱟᱣ ᱵᱟᱛᱟᱣ᱾ ᱛᱷᱩᱢᱟᱱ ᱵᱤᱱ ᱢᱮᱱ ᱠᱟᱛᱮ ᱟᱫᱚ ᱟᱢᱫᱚᱢ ᱪᱷᱟᱱᱮᱱ, ᱯᱤᱞᱪᱩ ᱛᱤᱠᱤᱱ ᱟᱢᱟᱜ ᱞᱟᱹᱭ ᱠᱤᱱ ᱩᱲᱩ ᱟᱹᱪᱩᱨ ᱠᱮᱫ᱾ ᱱᱩᱱᱟᱹᱝ ᱰᱷᱮᱨ ᱠᱟᱛᱷᱟ ᱞᱟᱹᱭ ᱦᱚᱴᱚ ᱠᱟᱛᱮ ᱫᱷᱚᱨᱢᱚ ᱫᱚ ᱟᱫᱚ ᱛᱷᱩᱢᱟᱱ ᱵᱤᱱ ᱢᱮᱱ ᱠᱟᱛᱮ ᱟᱡ ᱫᱚᱭ ᱪᱷᱟᱱ ᱮᱱᱟ᱾ ᱛᱤᱱ ᱡᱚᱦᱚᱜ ᱫᱷᱚᱨᱢᱚᱭ ᱪᱷᱟᱱ ᱮᱱᱟ, ᱱᱚᱜᱼᱚᱭ ᱡᱮ ᱱᱩᱱᱟᱹᱝ ᱠᱟᱛᱷᱟᱭ ᱞᱟᱹᱭ ᱦᱚᱴᱚᱣᱟᱫ ᱠᱤᱱᱟ, ᱱᱚᱣᱟ ᱠᱟᱛᱷᱟ ᱠᱚ ᱛᱟᱭᱚᱢ ᱫᱚ ᱯᱤᱞᱪᱩ ᱛᱤᱠᱤᱱ ᱫᱚ ᱠᱤᱱ ᱩᱭᱦᱟᱹᱨ ᱟᱹᱪᱩᱨ ᱠᱮᱜᱼᱟ᱾ ᱩᱱᱠᱤᱱ ᱚᱱᱟ ᱠᱚᱨᱮ ᱠᱷᱚᱱ ᱠᱤᱱ ᱵᱟᱰᱟᱭ ᱤᱫᱤ ᱠᱮᱫ, ᱫᱚᱦᱚ ᱧᱟᱢᱚᱜ ᱦᱚᱨ ᱫᱚ ᱫᱷᱚᱨᱚᱢ ᱟᱨ ᱟᱢ ᱫᱚ ᱫᱷᱚᱨᱢᱚ᱾ ᱟᱫᱚ ᱱᱚᱜᱼᱚᱭ ᱡᱮ ᱱᱩᱱᱟᱹᱝ ᱠᱟᱛᱷᱟ ᱫᱷᱚᱨᱢᱚᱭ ᱞᱟᱹᱭᱟᱫ ᱠᱤᱱᱟ, ᱚᱠᱟ ᱞᱮᱠᱟᱛᱮ ᱱᱟᱯᱟᱭ ᱛᱮᱠᱤᱱ ᱛᱟᱦᱮᱱᱟ ᱟᱨ ᱚᱠᱟ ᱞᱮᱠᱟᱛᱮ ᱡᱤᱣᱤ ᱥᱩᱠ ᱨᱮ ᱱᱤᱨᱟᱹᱭ ᱨᱮ ᱠᱤᱱ ᱫᱚᱦᱚᱭ ᱛᱟᱹᱠᱤᱱᱟ, ᱚᱱᱟ ᱥᱟᱶᱛᱮ ᱵᱚᱸᱜᱟ ᱵᱩᱨᱩ ᱠᱚᱣᱟᱜ ᱟᱨᱦᱚᱸ ᱟᱹᱰᱤᱜᱟᱱ ᱠᱟᱛᱷᱟᱭ ᱞᱟᱹᱭ ᱦᱚᱴᱚᱣᱟᱫ ᱠᱤᱱ ᱞᱮᱠᱟ ᱛᱮᱜᱮ ᱩᱱᱠᱤᱱ ᱫᱚ ᱟᱫᱚ ᱛᱟᱭᱚᱢ ᱫᱚ ᱵᱟᱹᱭ ᱵᱟᱹᱭ ᱛᱮᱠᱤᱱ ᱵᱟᱰᱟᱭ ᱤᱫᱤ ᱠᱮᱜᱼᱟ᱾ ᱚᱸᱰᱮ ᱠᱷᱚᱱ ᱜᱮᱠᱤᱱ ᱵᱟᱰᱟᱭ ᱠᱮᱜᱼᱟ ᱡᱮ ᱫᱚᱦᱚ ᱧᱟᱢᱚᱜ ᱦᱚᱨ ᱫᱚ ᱫᱷᱚᱨᱚᱢ ᱟᱹᱠᱤᱱ ᱡᱟᱦᱟᱸ ᱦᱚᱨ ᱰᱟᱦᱟᱨ ᱛᱮᱠᱤᱱ ᱛᱟᱲᱟᱢᱟ, ᱚᱱᱟ ᱦᱚᱨ ᱰᱟᱦᱟᱨ ᱫᱚ ᱦᱩᱭᱩᱜ ᱠᱟᱱᱟ ᱫᱷᱚᱨᱚᱢ᱾ ᱤᱠᱷᱟᱹᱱ ᱚᱱᱟ ᱫᱷᱚᱨᱚᱢ ᱰᱟᱦᱟᱨ ᱡᱟᱦᱟᱸᱭᱮ ᱵᱮᱱᱟᱣ ᱟᱠᱟᱫᱼᱟ, ᱩᱱᱤ ᱫᱚᱭ ᱦᱩᱭᱩᱜ ᱠᱟᱱᱟ ᱫᱷᱚᱨᱢᱚ᱾ ᱟᱢ ᱢᱟᱢᱟᱱᱟᱣ ᱞᱟᱹᱜᱤᱫ ᱛᱮᱜᱮ ᱢᱟᱹᱱᱢᱤ ᱡᱚᱱᱚᱢ ᱫᱚ, ᱱᱤᱨᱟᱹᱭ ᱛᱮ ᱛᱟᱦᱮᱱ ᱞᱟᱹᱜᱤᱫ ᱜᱮ ᱫᱷᱚᱨᱚᱢ ᱢᱟᱱᱟᱣ ᱫᱚ᱾ ᱱᱚᱰᱮ ᱪᱮᱫ ᱮ ᱢᱮᱱᱮᱜᱼᱟ ᱱᱚᱣᱟ ᱠᱷᱚᱫ ᱨᱮ, ᱡᱮ ᱢᱟᱹᱱᱢᱤ ᱫᱚ ᱪᱮᱫ ᱠᱷᱟᱹᱛᱤᱨ, ᱢᱟᱹᱱᱢᱤ ᱡᱟᱱᱟᱢᱚᱜ ᱨᱮᱱᱟᱜ ᱞᱟᱹᱠᱛᱤ ᱫᱚ ᱪᱮᱫ ᱠᱷᱟᱹᱛᱤᱨ? ᱪᱮᱫᱟᱜ ᱥᱮ ᱫᱷᱚᱨᱢᱚ ᱠᱚ ᱢᱟᱱᱟᱣ ᱵᱟᱛᱟᱣᱮᱭᱟ᱾ ᱫᱷᱚᱨᱢᱚ ᱢᱟᱱᱟᱣ ᱵᱟᱛᱟᱣ ᱠᱟᱛᱮ ᱢᱟᱹᱱᱢᱤ ᱠᱚ ᱪᱟᱞᱟᱜᱼᱟ, ᱟᱨ ᱫᱷᱚᱨᱢᱚ ᱢᱟᱱᱟᱣ ᱞᱟᱹᱜᱤᱫ ᱜᱮ ᱢᱟᱹᱱᱢᱤᱭᱟᱜ ᱡᱚᱱᱚᱢ ᱫᱚ᱾ ᱟᱨ ᱟᱠᱚ ᱪᱮᱫ ᱞᱮᱠᱟᱛᱮ ᱱᱤᱨᱟᱹᱭ ᱠᱚ ᱛᱟᱦᱮᱱᱟ, ᱪᱮᱫ ᱞᱮᱠᱟᱛᱮ ᱥᱩᱠ ᱥᱟᱱᱛᱤ ᱨᱮ ᱱᱟᱯᱟᱭ ᱨᱮᱠᱚ ᱛᱟᱦᱮᱱᱟ, ᱡᱟᱦᱟᱸ ᱰᱟᱦᱟᱨ ᱛᱮᱠᱚ ᱛᱟᱲᱟᱢᱟ, ᱚᱱᱟ ᱰᱟᱦᱟᱨ ᱫᱚ ᱦᱩᱭᱩᱜ ᱠᱟᱱᱟ ᱫᱷᱚᱨᱚᱢ ᱢᱟᱱᱟᱣ᱾ ᱚᱱᱟ ᱱᱟᱯᱟᱭ ᱡᱤᱱᱤᱥ, ᱵᱩᱜᱤ ᱡᱤᱱᱤᱥ, ᱥᱤᱢᱟᱹ ᱵᱷᱤᱛᱨᱤ ᱨᱮᱱᱟᱜ ᱥᱟᱱᱟᱢ ᱞᱮᱠᱟᱱᱟᱜ ᱢᱟᱱᱟᱣ ᱜᱮ ᱫᱷᱚᱨᱚᱢ ᱢᱟᱱᱟᱣ ᱫᱚ᱾ ᱱᱚᱰᱮ ᱜᱮᱞᱟᱝ ᱚᱲᱟᱜ ᱡᱚᱝᱟ, ᱚᱱᱠᱟ ᱢᱮᱱ ᱠᱟᱛᱮ ᱯᱤᱞᱪᱩ ᱛᱤᱠᱤᱱ ᱟᱭᱛᱟᱱ ᱦᱚᱸᱠᱤᱱ ᱧᱮᱞ ᱠᱮᱫ ᱨᱟᱹᱥᱠᱟᱹ ᱜᱮ᱾ ᱟᱫᱚ ᱱᱚᱜᱼᱚᱭ ᱡᱮ ᱱᱩᱱᱟᱹᱝ ᱠᱟᱛᱷᱟ ᱫᱷᱚᱨᱢᱚᱭ ᱞᱟᱹᱭ ᱦᱚᱴᱚᱣᱟᱫ ᱠᱤᱱᱟ, ᱚᱱᱟ ᱠᱚ ᱩᱭᱦᱟᱹᱨ ᱠᱟᱛᱮ, ᱚᱱᱟ ᱠᱚ ᱟᱸᱡᱚᱢ ᱠᱟᱛᱮ ᱛᱟᱭᱚᱢ ᱫᱚᱠᱤᱱ ᱢᱮᱱ ᱠᱮᱜᱼᱟ ᱡᱮ ᱱᱚᱰᱮ ᱜᱮᱞᱟᱝ ᱚᱲᱟᱜ ᱡᱚᱝᱟ᱾ ᱟᱫᱚ ᱛᱟᱭᱚᱢ ᱫᱚ ᱯᱤᱞᱪᱩ ᱛᱤᱠᱤᱱ ᱫᱚ ᱠᱚᱭᱚᱜ ᱟᱹᱪᱩᱨ ᱠᱮᱜᱼᱟ ᱠᱤᱱ, ᱚᱸᱰᱮ ᱡᱟᱭᱜᱟ ᱠᱚᱦᱚᱸ ᱟᱹᱰᱤ ᱱᱟᱯᱟᱭ ᱜᱮᱠᱤᱱ ᱧᱮᱞ ᱠᱮᱜᱼᱟ, ᱟᱹᱰᱤ ᱨᱟᱹᱥᱠᱟᱹ ᱜᱮᱠᱤᱱ ᱟᱴᱠᱟᱨ ᱠᱮᱜᱼᱟ᱾ ᱫᱟᱨᱮ ᱨᱮ ᱡᱚ ᱠᱚᱦᱚᱸ ᱚᱸᱰᱮ ᱡᱚ ᱯᱮᱨᱮᱡ ᱟᱠᱟᱱ, ᱡᱷᱟᱹᱨᱤ ᱫᱟᱜ ᱦᱚᱸ ᱚᱱᱟ ᱥᱩᱨ ᱛᱮ ᱞᱤᱸᱜᱤ ᱤᱫᱤᱜ ᱠᱟᱱ᱾ ᱟᱫᱚ ᱱᱚᱰᱮ ᱪᱮᱫ ᱮ ᱞᱟᱹᱭᱮᱜᱼᱟ ᱡᱮ ᱚᱸᱰᱮ ᱡᱟᱦᱟᱸ ᱨᱮ ᱱᱟᱦᱟᱜ ᱥᱟᱨᱟᱣᱱᱟ ᱵᱤᱨ ᱛᱟᱞᱟᱨᱮ ᱥᱟᱨᱡᱚᱢ ᱫᱟᱨᱮ ᱵᱩᱴᱟᱹ ᱨᱮ ᱥᱟᱨ ᱛᱟᱹᱠᱤᱱ ᱵᱤᱫ ᱛᱮ ᱧᱩᱨ ᱟᱠᱟᱱᱟ, ᱚᱸᱰᱮ ᱫᱚ ᱚᱱᱠᱟᱱ ᱫᱟᱨᱮ ᱠᱚ ᱛᱟᱦᱮᱸ ᱠᱟᱱᱟ, ᱚᱱᱟ ᱫᱟᱨᱮ ᱠᱚᱨᱮ ᱫᱚ ᱡᱚ ᱠᱚᱜᱮ ᱯᱮᱨᱮᱡ ᱟᱠᱟᱱ ᱛᱟᱦᱮᱸᱫ᱾ ᱟᱨ ᱚᱱᱟ ᱥᱩᱨ ᱛᱮ ᱢᱤᱫᱴᱟᱝ ᱡᱷᱟᱨᱱᱟ, ᱡᱷᱟᱹᱨᱤ ᱫᱟᱜ ᱦᱚᱸ ᱚᱱᱟ ᱥᱩᱨ ᱛᱮ ᱞᱤᱸᱜᱤ ᱤᱫᱤᱜ ᱠᱟᱱ ᱛᱟᱦᱮᱸᱫ᱾ ᱮᱱᱠᱷᱟᱱ ᱫᱚ ᱚᱱᱟ ᱠᱚ ᱧᱮᱞ ᱠᱟᱛᱮ ᱩᱱᱠᱤᱱ ᱠᱤᱱ ᱩᱭᱦᱟᱹᱨ ᱠᱮᱜᱼᱟ ᱡᱮ ᱱᱚᱜᱼᱚᱭ ᱫᱟᱨᱮ ᱠᱚᱨᱮ ᱱᱩᱱᱟᱹᱝ ᱠᱚᱲ ᱯᱟᱠᱚᱲ ᱢᱮᱱᱟᱜ ᱟᱠᱟᱫᱼᱟ, ᱱᱚᱣᱟ ᱠᱚ ᱡᱚᱢ ᱠᱟᱛᱮ ᱟᱨ ᱱᱚᱜᱼᱚᱭ ᱡᱷᱟᱨᱱᱟ ᱨᱮᱭᱟᱜ ᱫᱟᱜ ᱧᱩ ᱠᱟᱛᱮ ᱟᱞᱟᱝ ᱱᱚᱰᱮ ᱱᱟᱯᱟᱭ ᱨᱮᱞᱟᱝ ᱛᱟᱦᱮᱸ ᱫᱟᱲᱮᱭᱟᱜᱼᱟ᱾ ᱫᱷᱤᱨᱤ ᱚᱲᱟᱜ ᱠᱚᱦᱚᱸ ᱚᱸᱰᱮ ᱛᱤᱨᱩᱵ ᱜᱟᱱ ᱟᱠᱟᱱ, ᱛᱟᱦᱮᱸ ᱡᱚᱝ ᱞᱟᱹᱜᱤᱫ ᱛᱮᱦᱚᱸ ᱟᱹᱰᱤ ᱡᱩᱛ ᱟᱠᱟᱱ᱾ ᱚᱱᱟ ᱥᱩᱨ ᱠᱚᱨᱮ ᱦᱤᱦᱤᱲᱤ ᱵᱩᱨᱩ, ᱫᱟᱸᱫᱷᱮᱨ ᱨᱮᱱᱟᱜ ᱦᱤᱦᱤᱲᱤ ᱵᱩᱨᱩ ᱞᱟᱛᱟᱨ ᱨᱮ ᱵᱩᱨᱩ ᱠᱚᱛᱮ ᱜᱚᱸᱜᱷᱚᱨ ᱠᱚ ᱛᱟᱦᱮᱸ ᱠᱟᱱᱟ᱾ ᱚᱱᱟ ᱠᱚᱦᱚᱸ ᱟᱹᱰᱤ ᱪᱚᱨᱚᱠ ᱚᱲᱟᱜ ᱞᱮᱠᱟᱜᱮ ᱛᱤᱨᱩᱵ ᱜᱟᱱ ᱟᱠᱟᱱ ᱛᱟᱦᱮᱸᱫ, ᱚᱲᱟᱜ ᱞᱮᱠᱟᱜᱮ ᱵᱮᱱᱟᱣ ᱜᱟᱱ ᱟᱠᱟᱱ ᱛᱟᱦᱮᱱᱚᱜ᱾ ᱚᱸᱰᱮ ᱛᱟᱦᱮᱱ ᱡᱚᱝ ᱞᱟᱹᱜᱤᱫ ᱛᱮᱦᱚᱸ ᱟᱹᱰᱤ ᱜᱮ ᱡᱩᱛ ᱟᱠᱟᱱ ᱛᱟᱦᱮᱸᱫ᱾ ᱚᱱᱟ ᱠᱚ ᱧᱮᱞ ᱵᱟᱲᱟ ᱠᱟᱛᱮ ᱯᱤᱞᱪᱩ ᱛᱟᱹᱠᱤᱱ ᱟᱹᱰᱤ ᱨᱟᱹᱥᱠᱟᱹ ᱠᱤᱱ ᱟᱴᱠᱟᱨ ᱠᱮᱜᱼᱟ᱾ ᱞᱟᱥᱟᱬᱦᱮᱱ ᱜᱮ ᱚᱱᱟ ᱫᱷᱚᱨᱚᱢ ᱡᱟᱦᱮᱨ ᱛᱟᱞᱟᱨᱮ ᱯᱤᱞᱪᱩ ᱛᱤᱠᱤᱱ ᱫᱷᱤᱨᱤ ᱨᱮᱠᱤᱱ ᱚᱲᱟᱜ ᱫᱩᱣᱟᱹᱨ ᱠᱮᱫ᱾ ᱟᱫᱚ ᱟᱹᱰᱤ ᱱᱟᱯᱟᱭ ᱜᱮ, ᱟᱹᱰᱤ ᱞᱟᱥᱟᱬᱦᱮᱫ ᱜᱮ ᱡᱟᱦᱟᱸ ᱞᱮᱠᱟ ᱫᱷᱚᱨᱚᱢ ᱰᱟᱦᱟᱨ ᱥᱮ ᱢᱟᱱᱟᱣ ᱵᱟᱛᱟᱣ ᱨᱮᱱᱟᱜ ᱰᱟᱦᱟᱨ ᱮ ᱞᱟᱹᱭ ᱦᱚᱴᱚᱣᱟᱫ ᱠᱤᱱᱟ᱾ ᱚᱱᱟ ᱫᱷᱚᱨᱚᱢ ᱛᱟᱞᱟᱨᱮ, ᱡᱟᱦᱮᱨ ᱛᱟᱞᱟᱨᱮ ᱯᱤᱞᱪᱩ ᱛᱤᱠᱤᱱ ᱫᱚ ᱫᱷᱤᱨᱤ ᱨᱮᱠᱤᱱ ᱚᱲᱟᱜ ᱫᱩᱣᱟᱹᱨ ᱠᱮᱜᱼᱟ᱾ ᱫᱷᱚᱨᱚᱢ ᱥᱟᱹᱜᱩᱱ ᱥᱟᱨ ᱫᱚ ᱚᱸᱰᱮ ᱵᱤᱫ ᱜᱮ ᱛᱟᱦᱮᱸᱭᱮᱱ, ᱫᱤᱱᱟᱹᱢ ᱥᱮᱛᱟᱜ ᱩᱱᱠᱤᱱ ᱚᱸᱰᱮ ᱟᱢᱠᱤᱱ ᱜᱚᱰᱟᱫ ᱢᱮ᱾ ᱚᱱᱟ ᱡᱟᱦᱟᱸ ᱥᱟᱨ ᱵᱤᱫ ᱛᱮ ᱧᱩᱨ ᱞᱮᱱ ᱛᱟᱦᱮᱸᱫ, ᱚᱱᱟ ᱫᱚ ᱚᱱᱠᱟ ᱜᱮ ᱛᱟᱦᱮᱸᱭᱮᱱᱟ᱾ ᱫᱤᱱᱟᱹᱢ ᱦᱤᱞᱳᱜ ᱩᱱᱠᱤᱱ ᱫᱚ ᱚᱱᱟ ᱥᱟᱨ ᱵᱤᱫ ᱟᱠᱟᱱᱟ ᱢᱮᱱᱮᱛ ᱫᱚ ᱟᱹᱠᱤᱱ ᱫᱷᱚᱨᱚᱢ ᱰᱟᱦᱟᱨ ᱠᱤᱱ ᱯᱟᱸᱡᱟ ᱟᱠᱟᱫᱼᱟ, ᱱᱟᱯᱟᱭ ᱦᱚᱨ ᱰᱟᱦᱟᱨ ᱠᱤᱱ ᱯᱟᱸᱡᱟ ᱟᱠᱟᱫᱼᱟ᱾ ᱚᱱᱟ ᱥᱟᱨ ᱫᱚ ᱱᱟᱦᱟᱜ ᱥᱟᱹᱜᱩᱱ ᱥᱟᱨ ᱞᱟᱹᱜᱤᱫ, ᱫᱷᱚᱨᱚᱢ ᱥᱟᱹᱜᱩᱱ ᱥᱟᱨ ᱞᱟᱹᱜᱤᱫ ᱜᱮ ᱚᱸᱰᱮ ᱜᱮ ᱵᱤᱫ ᱠᱟᱛᱮ ᱛᱟᱦᱮᱸᱭᱮᱱᱟ᱾ ᱟᱨ ᱯᱤᱞᱪᱩ ᱛᱤᱠᱤᱱ ᱫᱚ ᱫᱤᱱᱟᱹᱢ ᱥᱮᱛᱟᱜ ᱨᱮ ᱚᱸᱰᱮ ᱫᱷᱚᱨᱢᱚ ᱠᱤᱱ ᱜᱚᱰ ᱡᱚᱦᱟᱨ ᱟᱫᱮᱭᱟ᱾ ᱱᱚᱣᱟ ᱚᱞ ᱠᱷᱚᱱ ᱜᱮ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱚᱱᱟ ᱵᱮᱲᱟ ᱨᱮ ᱡᱟᱦᱟᱸ ᱯᱤᱞᱪᱩ ᱛᱤᱠᱤᱱ ᱡᱟᱦᱮᱨ ᱠᱤᱱ ᱵᱮᱱᱟᱣ ᱞᱮᱫ ᱛᱟᱦᱮᱸᱱ ᱥᱮ ᱢᱤᱫᱴᱟᱝ ᱫᱷᱚᱨᱚᱢ ᱨᱮᱭᱟᱜ ᱴᱷᱟᱶ ᱠᱤᱱ ᱵᱮᱱᱟᱣ ᱞᱮᱫ ᱛᱟᱦᱮᱱᱟ, ᱚᱸᱰᱮ ᱫᱚ ᱚᱱᱟ ᱥᱟᱨ ᱫᱚ ᱞᱮᱛᱟᱲ ᱜᱮ ᱵᱤᱫ ᱠᱟᱛᱮ ᱛᱟᱦᱮᱸ ᱠᱟᱱᱟ ᱟᱨ ᱟᱹᱠᱤᱱ ᱦᱚᱸ ᱫᱤᱱᱟᱹᱢ ᱦᱤᱞᱳᱜ ᱥᱮᱛᱟᱜ ᱨᱮ ᱫᱤᱱ ᱠᱤᱱ ᱜᱚᱰ ᱛᱟᱦᱮᱸᱫ, ᱚᱱᱟ ᱡᱟᱦᱮᱨ ᱨᱮ, ᱟᱹᱠᱤᱱᱟᱜ ᱡᱟᱦᱮᱨ ᱨᱮᱠᱤᱱ ᱜᱚᱰ ᱛᱟᱦᱮᱸᱫ᱾ ᱱᱚᱰᱮ ᱠᱷᱚᱱ ᱜᱮ ᱟᱵᱚ ᱵᱚᱱ ᱴᱷᱤᱠᱟᱹ ᱫᱟᱲᱮᱭᱟᱜᱼᱟ ᱡᱮ ᱡᱟᱦᱮᱨ ᱨᱮ ᱥᱮ ᱵᱚᱸᱜᱟ ᱵᱩᱨᱩ ᱠᱚ ᱧᱩᱛᱩᱢ ᱠᱟᱛᱮ ᱫᱚ ᱫᱤᱱᱟᱹᱢ ᱜᱮ ᱢᱟᱹᱱᱢᱤ ᱫᱚ ᱜᱚᱰ ᱡᱚᱦᱟᱨ ᱞᱟᱹᱠᱛᱤ ᱠᱟᱱᱟ᱾ ᱫᱤᱱᱟᱹᱢ ᱦᱤᱞᱳᱜ ᱡᱟᱦᱮᱨ ᱨᱮ ᱥᱮ ᱵᱚᱸᱜᱟ ᱵᱩᱨᱩ ᱴᱷᱮᱱ ᱜᱚᱰ ᱡᱚᱦᱟᱨ ᱨᱮᱱᱟᱜ ᱢᱮᱱᱮᱛ ᱫᱚ ᱱᱚᱣᱟ ᱠᱟᱱᱟ ᱡᱮ ᱥᱩᱥᱟᱹᱨ ᱥᱟᱶᱟᱨ᱾ ᱟᱨ ᱥᱩᱥᱟᱹᱨ ᱥᱟᱶᱟᱨ ᱡᱩᱫᱤ ᱢᱤᱫᱴᱟᱝ ᱢᱟᱹᱱᱢᱤ ᱛᱟᱦᱮᱱᱟ, ᱮᱱᱠᱷᱟᱱ ᱜᱮ ᱟᱡᱟᱜ ᱢᱚᱱᱮ ᱡᱤᱣᱤ ᱟᱹᱰᱤ ᱱᱟᱯᱟᱭ ᱛᱟᱦᱮᱱᱟ᱾ ᱟᱹᱰᱤ ᱱᱟᱯᱟᱭ ᱛᱟᱦᱮᱱ ᱠᱷᱟᱱ ᱜᱮ ᱩᱱᱤ ᱦᱤᱸᱥᱟᱹ ᱥᱩᱭᱟᱹ ᱠᱷᱚᱱ ᱦᱚᱸ ᱥᱟᱺᱜᱤᱧ ᱨᱮᱭ ᱛᱟᱦᱮᱱᱟ ᱟᱨ ᱟᱡᱟᱜ ᱦᱚᱲᱢᱚ ᱨᱮ ᱚᱸᱡᱽᱨᱟ ᱡᱚᱵᱽᱨᱟ ᱠᱷᱚᱱ ᱩᱱᱤ ᱥᱟᱦᱟᱨᱮ ᱛᱟᱦᱮᱱ ᱠᱷᱟᱹᱛᱤᱨ ᱛᱮ ᱟᱡᱟᱜ ᱦᱚᱲᱢᱚ ᱨᱮ ᱦᱟᱱᱟ ᱱᱟᱣᱟ ᱵᱮᱢᱟᱨ ᱟᱡᱟᱨ ᱦᱚᱸ ᱵᱟᱝ ᱡᱟᱜ ᱧᱟᱢᱮᱭᱟ, ᱵᱟᱝ ᱡᱟᱜ ᱥᱮᱴᱮᱨᱚᱜᱼᱟ᱾ ᱱᱚᱰᱮ ᱠᱷᱚᱱ ᱜᱮ ᱵᱟᱰᱟᱭᱚᱜ ᱠᱟᱱᱟ, ᱫᱤᱱᱟᱹᱢ ᱦᱤᱞᱳᱜ ᱜᱮ ᱜᱚᱰ ᱡᱚᱦᱟᱨ ᱞᱟᱹᱠᱛᱤ ᱠᱟᱱᱟ ᱡᱟᱦᱮᱨ ᱨᱮᱫᱚ, ᱡᱟᱦᱟᱸ ᱫᱚ ᱱᱟᱦᱟᱜ ᱦᱤᱛᱟᱹᱞ ᱨᱮ ᱚᱞ ᱟᱠᱟᱱᱟ᱾ ᱟᱨ ᱢᱟᱹᱱᱢᱤᱭᱟᱜ ᱡᱤᱭᱚᱱ ᱨᱮᱦᱚᱸ ᱡᱷᱚᱛᱚ ᱠᱷᱚᱱ ᱢᱟᱨᱟᱝ ᱥᱟᱹᱨᱤ ᱨᱤᱛ ᱫᱚ, ᱥᱤᱨᱡᱚᱱ ᱨᱮᱱᱟᱜ ᱥᱟᱹᱨᱤ ᱨᱤᱛ ᱫᱚ ᱱᱚᱣᱟ ᱜᱮ ᱠᱟᱱᱟ᱾ ᱵᱚᱸᱜᱟ ᱵᱩᱨᱩ ᱴᱷᱮᱱ ᱜᱚᱰ ᱡᱚᱦᱟᱨ, ᱥᱮᱛᱟᱜ ᱨᱮ ᱜᱚᱰ ᱡᱚᱦᱟᱨ ᱢᱮᱱᱮᱛ ᱫᱚ ᱢᱟᱹᱱᱢᱤᱭᱟᱜ ᱥᱩᱥᱟᱹᱨ ᱥᱟᱶᱟᱨ᱾ ᱚᱱᱟ ᱛᱟᱭᱚᱢ ᱱᱚᱰᱮ ᱟᱨ ᱢᱤᱫᱴᱟᱝ ᱠᱷᱚᱫ, ᱡᱟᱦᱟᱸ ᱫᱚ ᱞᱟᱦᱟ ᱨᱮᱵᱚᱱ ᱯᱟᱲᱦᱟᱣ ᱠᱮᱜᱼᱟ, ᱟᱢ ᱢᱟᱢᱟᱱᱟᱣ ᱞᱟᱹᱜᱤᱫ ᱛᱮᱜᱮ ᱢᱟᱹᱱᱢᱤ ᱡᱚᱱᱚᱢ ᱫᱚ, ᱱᱤᱨᱟᱹᱭ ᱨᱮ ᱛᱟᱦᱮᱱ ᱞᱟᱹᱜᱤᱫ ᱛᱮᱜᱮ ᱫᱷᱚᱨᱚᱢ ᱢᱟᱱᱟᱣ ᱫᱚ᱾ ᱱᱚᱣᱟ ᱠᱷᱚᱛ ᱠᱷᱚᱱ ᱦᱚᱸ ᱢᱤᱫ ᱢᱟᱹᱱᱢᱤᱭᱟᱜ ᱡᱤᱭᱚᱱ ᱨᱮᱱᱟᱜ ᱟᱹᱰᱤ ᱢᱟᱨᱟᱝ ᱥᱚᱞᱦᱮ ᱥᱮ ᱟᱹᱰᱤ ᱢᱟᱨᱟᱝ ᱢᱮᱱᱮᱛ ᱛᱮ ᱞᱟᱹᱭ ᱥᱚᱫᱚᱨ ᱟᱵᱚᱱᱟ᱾ ᱢᱟᱹᱱᱢᱤᱭᱟᱜ ᱡᱚᱱᱚᱢ ᱫᱚ ᱠᱷᱟᱹᱞᱤ ᱱᱚᱣᱟ ᱫᱷᱟᱹᱨᱛᱤ ᱯᱩᱨᱤ ᱨᱮ ᱥᱩᱢᱩᱝ ᱡᱚᱢ ᱧᱩ ᱞᱟᱹᱜᱤᱫ ᱫᱚ ᱵᱟᱝ ᱠᱟᱱᱟ᱾ ᱢᱟᱹᱱᱢᱤᱭᱟᱜ ᱡᱚᱱᱚᱢ ᱫᱚ ᱫᱷᱚᱨᱢᱚ ᱢᱟᱱᱟᱣ ᱞᱟᱹᱜᱤᱫ ᱛᱮ᱾ ᱡᱟᱦᱟᱸᱭ ᱫᱚ ᱢᱟᱹᱱᱢᱤ ᱥᱤᱨᱡᱚᱱ ᱟᱠᱟᱫ ᱠᱚᱣᱟ, ᱩᱱᱤ ᱫᱚ ᱠᱷᱟᱹᱞᱤ ᱥᱤᱨᱡᱚᱱ ᱫᱚ ᱵᱟᱭ ᱥᱤᱨᱡᱚᱱ ᱜᱤᱰᱤ ᱟᱠᱟᱫ ᱠᱚᱣᱟ, ᱩᱱᱠᱩ ᱢᱟᱹᱱᱢᱤ ᱟᱡ ᱠᱚ ᱢᱟᱱᱟᱣ ᱵᱟᱛᱟᱣ ᱮᱢᱟ ᱟᱨ ᱟᱡ ᱡᱟᱦᱟᱸ ᱰᱟᱦᱟᱨᱮ ᱩᱫᱩᱜ ᱟᱠᱟᱫᱼᱟ, ᱫᱷᱚᱨᱚᱢ ᱨᱮᱱᱟᱜ ᱰᱟᱦᱟᱨᱮ ᱩᱫᱩᱜ ᱟᱠᱟᱫᱼᱟ, ᱚᱱᱟ ᱠᱚ ᱢᱟᱱᱟᱣ ᱵᱟᱛᱟᱣ ᱢᱟ᱾ ᱛᱚᱵᱮᱭᱮᱱᱟ ᱢᱟᱹᱱᱢᱤ ᱫᱚ ᱱᱤᱨᱟᱹᱭ ᱱᱟᱯᱟᱭ ᱨᱮᱠᱚ ᱛᱟᱦᱮᱱᱟ᱾ ᱤᱠᱷᱟᱹᱱ ᱟᱵᱚ ᱢᱟᱹᱱᱢᱤ ᱫᱚ ᱚᱱᱠᱟ ᱨᱮᱸᱜᱮᱡ ᱵᱚᱱ ᱯᱟᱞᱴᱟᱣ ᱟᱠᱟᱱᱟ, ᱥᱮᱛᱟᱜ ᱠᱷᱚᱱ ᱵᱤᱱᱟᱹ ᱛᱩᱯᱩ ᱠᱟᱛᱮ, ᱵᱤᱱᱟᱹ ᱡᱚᱢ ᱠᱟᱛᱮ ᱫᱤᱠᱩ ᱵᱟᱹᱫᱽ ᱠᱚᱜᱮ ᱥᱮ ᱵᱟᱡᱟᱨ ᱠᱟᱹᱢᱤ ᱠᱚᱜᱮ ᱵᱚᱱ ᱴᱤᱭᱟᱹᱞ ᱴᱟᱯᱟᱞ ᱵᱚᱱ ᱫᱟᱹᱲᱮᱜᱼᱟ᱾ ᱵᱟᱝ ᱫᱚ ᱫᱷᱚᱨᱢᱚ ᱵᱚᱱ ᱢᱟᱱᱟᱣᱮᱫ ᱠᱟᱱ ᱟᱨ ᱵᱟᱝ ᱫᱚ ᱥᱮᱛᱟᱜ ᱨᱮᱵᱚᱱ ᱵᱚᱸᱜᱟ ᱵᱩᱨᱩᱜ ᱠᱟᱱ, ᱡᱟᱦᱟᱸ ᱠᱷᱟᱹᱛᱤᱨ ᱟᱵᱚ ᱫᱚ ᱱᱚᱜᱼᱚᱭ ᱡᱩᱜᱽ ᱛᱟᱭᱚᱢ ᱡᱩᱜᱽ ᱥᱩᱠ ᱱᱤᱨᱟᱹᱭ ᱨᱮ ᱵᱟᱹᱱᱩᱜ ᱟᱠᱟᱫ ᱵᱚᱱᱟ, ᱡᱩᱜᱽ ᱛᱟᱭᱚᱢ ᱡᱩᱜᱽ ᱟᱵᱚ ᱫᱚ ᱨᱮᱸᱜᱮᱡ ᱨᱮᱜᱮ ᱢᱮᱱᱟᱜ ᱟᱠᱟᱫ ᱵᱚᱱᱟ᱾ ᱪᱮᱫᱟᱜ ᱥᱮ ᱫᱷᱚᱨᱢᱚ ᱡᱟᱦᱟᱸᱭ ᱟᱵᱚᱭ ᱵᱮᱱᱟᱣ ᱟᱠᱟᱫ ᱵᱚᱱᱟ, ᱡᱟᱦᱟᱸᱭ ᱟᱵᱚᱭ ᱥᱤᱨᱡᱚᱱ ᱟᱠᱟᱫ ᱵᱚᱱᱟ, ᱩᱱᱤ ᱦᱚᱸ ᱵᱟᱝᱵᱚᱱ ᱢᱟᱱᱟᱣᱮ ᱠᱟᱱᱟ᱾ ᱩᱱᱤ ᱡᱟᱦᱟᱸ ᱦᱚᱨ ᱰᱟᱦᱟᱨᱮ ᱩᱫᱩᱜ ᱟᱠᱟᱫ ᱵᱚᱱᱟ, ᱚᱱᱟ ᱦᱚᱸ ᱵᱟᱵᱚᱱ ᱢᱟᱱᱟᱣᱮᱜᱼᱟ᱾ ᱪᱮᱫᱟᱜ ᱥᱮ ᱢᱮᱱᱟᱵᱚᱱ ᱟᱵᱚ ᱫᱚ ᱨᱮᱸᱜᱮᱡ ᱦᱚᱲ᱾ ᱤᱠᱷᱟᱹᱱ ᱨᱮᱸᱜᱮᱡ ᱫᱚ ᱥᱤᱨᱡᱚᱱ ᱨᱮᱱᱟᱜ ᱨᱤᱛ ᱦᱚᱸ ᱵᱟᱝ ᱠᱟᱱᱟ, ᱥᱮ ᱢᱟᱹᱱᱢᱤᱭᱟᱜ ᱜᱩᱱ ᱦᱚᱸ ᱵᱟᱝ ᱠᱟᱱᱟ᱾ ᱨᱮᱸᱜᱮᱡ ᱫᱚ ᱟᱵᱚ ᱛᱮᱵᱚᱱ ᱵᱮᱱᱟᱣ ᱟᱠᱟᱱᱟ᱾ ᱪᱮᱫᱟᱜ ᱥᱮ ᱟᱵᱚ ᱫᱚ ᱫᱷᱚᱨᱚᱢ ᱨᱮᱱᱟᱜ ᱰᱟᱦᱟᱨ ᱵᱟᱝᱵᱚᱱ ᱯᱟᱸᱡᱟ ᱟᱠᱟᱫᱼᱟ᱾ ᱚᱱᱟ ᱠᱷᱟᱹᱛᱤᱨ ᱛᱮᱜᱮ ᱟᱵᱚᱣᱟᱜ ᱫᱚᱥᱟ ᱫᱚ ᱛᱮᱦᱮᱧ ᱫᱷᱟᱹᱵᱤᱡ ᱱᱚᱝᱠᱟ᱾ ᱱᱚᱣᱟ ᱦᱤᱛᱟᱹᱞ ᱠᱚᱨᱮ ᱠᱷᱚᱱ ᱜᱮ ᱟᱹᱰᱤ ᱱᱟᱯᱟᱭ ᱡᱤᱱᱤᱥ ᱟᱵᱚ ᱵᱚᱱ ᱥᱮᱪᱮᱫ ᱫᱟᱲᱮᱭᱟᱜᱼᱟ᱾ ᱫᱮᱞᱟ ᱮᱱᱠᱷᱟᱱ ᱟᱨᱚ ᱞᱟᱦᱟ ᱥᱮᱫ ᱵᱚᱱ ᱧᱮᱞᱟ᱾ ᱚᱱᱟ ᱦᱩᱭᱩᱜ ᱠᱟᱱᱟ, ᱦᱤᱥᱠᱤ ᱡᱟᱱᱣᱟ ᱠᱚᱦᱚᱸ ᱟᱫᱚ ᱫᱷᱚᱨᱚᱢ ᱵᱚᱛᱚᱨ ᱛᱮ ᱚᱱᱟ ᱡᱟᱦᱮᱨ ᱛᱟᱞᱟ ᱨᱮᱫᱚ ᱵᱟᱠᱚ ᱵᱚᱞᱚ ᱞᱮᱱ᱾ ᱟᱫᱚ ᱵᱚᱛᱚᱨᱟᱱ ᱡᱟᱱᱣᱟ ᱠᱚ, ᱦᱤᱥᱠᱤ ᱡᱟᱱᱣᱟ ᱠᱚ, ᱡᱟᱦᱟᱸᱭ ᱡᱟᱱᱣᱟ ᱠᱚᱫᱚ ᱦᱤᱸᱥᱟᱹ ᱢᱚᱱᱮᱭᱟᱱ ᱡᱟᱱᱣᱟ, ᱡᱟᱦᱟᱸᱭ ᱠᱚᱫᱚ ᱢᱟᱹᱱᱢᱤ ᱠᱚ ᱵᱟᱹᱲᱤᱡ ᱠᱚ ᱥᱮᱴᱮᱨ ᱫᱟᱲᱮᱭᱟᱠᱚᱣᱟ, ᱚᱱᱠᱟᱱ ᱡᱟᱱᱣᱟ ᱠᱚᱦᱚᱸ ᱛᱟᱭᱚᱢ ᱫᱚ ᱚᱱᱟ ᱟᱹᱠᱤᱱ ᱡᱟᱦᱟᱸ ᱫᱷᱚᱨᱚᱢ ᱠᱤᱱ ᱢᱟᱱᱟᱣ ᱵᱟᱛᱟᱣᱮᱫ ᱛᱟᱦᱮᱸᱫ, ᱫᱷᱚᱨᱚᱢ ᱠᱤᱱ ᱢᱟᱱᱟᱣ ᱵᱟᱛᱟᱣᱮᱫᱼᱟ ᱢᱮᱱᱮᱛ ᱫᱚ ᱚᱸᱰᱮ ᱥᱟᱱᱟᱢ ᱞᱮᱠᱟᱱ ᱵᱚᱸᱜᱟ ᱵᱩᱨᱩ ᱢᱮᱱᱟᱜ ᱟᱠᱟᱫ ᱠᱚ ᱞᱮᱠᱟ, ᱮᱱᱠᱷᱟᱱ ᱩᱱᱠᱩᱣᱟᱜ ᱵᱚᱸᱜᱟ ᱫᱟᱲᱮ ᱛᱮᱜᱮ ᱩᱱᱠᱩ ᱦᱤᱥᱠᱤᱛ ᱡᱟᱱᱣᱟ ᱠᱚᱫᱚ ᱟᱫᱚ ᱚᱸᱰᱮ ᱫᱚ ᱵᱟᱝ ᱠᱚ ᱥᱮᱴᱮᱨ ᱫᱟᱲᱮᱭᱟᱜ ᱠᱟᱱ ᱛᱟᱦᱮᱱᱚᱜ᱾ ᱚᱱᱟ ᱡᱟᱦᱮᱨ ᱛᱟᱞᱟ ᱨᱮᱫᱚ ᱵᱟᱠᱚ ᱵᱚᱞᱚ ᱫᱟᱲᱮᱭᱟᱜ ᱠᱟᱱ ᱛᱟᱦᱮᱱ᱾ ᱡᱟᱦᱮᱨ ᱨᱮᱭᱟᱜ ᱡᱚ ᱡᱚᱢ ᱛᱮ, ᱡᱷᱟᱨᱱᱟ ᱫᱟᱜ ᱧᱩ ᱛᱮ ᱯᱤᱞᱪᱩ ᱛᱤᱠᱤᱱ ᱱᱤᱨᱟᱹᱭ ᱛᱮᱠᱤᱱ ᱛᱟᱦᱮᱸᱭᱮᱱ ᱚᱸᱰᱮ᱾ ᱛᱟᱭᱚᱢ ᱫᱚ ᱡᱟᱦᱮᱨ ᱨᱮ ᱟᱹᱰᱤᱜᱟᱱ ᱫᱟᱨᱮ ᱛᱟᱦᱮᱸ ᱠᱟᱱᱟ, ᱚᱱᱟ ᱨᱮᱱᱟᱜ ᱠᱚᱲ ᱯᱟᱠᱚᱲ ᱡᱚᱢ ᱠᱟᱛᱮ ᱟᱨ ᱚᱱᱟ ᱥᱩᱨ ᱛᱮ ᱞᱤᱸᱜᱤᱱ ᱠᱟᱱ ᱡᱷᱟᱨᱱᱟ ᱫᱟᱜ ᱧᱩ ᱠᱟᱛᱮ ᱯᱤᱞᱪᱩ ᱛᱤᱠᱤᱱ ᱫᱚ ᱟᱹᱰᱤ ᱱᱟᱯᱟᱭ ᱛᱮ, ᱟᱹᱰᱤ ᱱᱤᱨᱟᱹᱭ ᱛᱮ ᱚᱸᱰᱮ ᱠᱤᱱ ᱛᱟᱦᱮᱸᱭᱮᱱᱟ᱾ ᱱᱚᱝᱠᱟᱛᱮ ᱯᱤᱞᱪᱩ ᱛᱤᱠᱤᱱ ᱫᱚ ᱫᱚᱦᱚ ᱧᱟᱢᱚᱜ ᱦᱚᱨ ᱠᱤᱱ ᱧᱟᱢ ᱠᱮᱜᱼᱟ᱾ ᱢᱟ ᱮᱱᱠᱷᱟᱱ ᱛᱮᱦᱮᱧᱟᱜ ᱱᱚᱣᱟ ᱠᱷᱚᱫ, ᱯᱤᱞᱪᱩ ᱛᱤᱠᱤᱱ ᱫᱚᱦᱚ ᱧᱟᱢᱚᱜ ᱦᱚᱨ ᱠᱤᱱ ᱧᱟᱢ ᱠᱮᱫ ᱡᱚᱠᱷᱮᱡ, ᱱᱚᱣᱟ ᱨᱮᱱᱟᱜ ᱚᱞ ᱠᱚ ᱱᱟᱥᱮ ᱵᱤᱥᱤᱲ ᱪᱤᱢᱲᱤ ᱠᱟᱛᱮᱧ ᱵᱩᱡᱷᱟᱹᱣᱟᱫ ᱵᱚᱱᱟ᱾ ᱞᱟᱦᱟᱛᱤᱧ ᱞᱟᱹᱭ ᱟᱠᱟᱫ ᱞᱮᱠᱟᱜᱮ ᱵᱷᱤᱰᱤᱭᱳ ᱠᱚ ᱱᱟᱥᱮ ᱥᱮᱭᱟᱨ ᱠᱟᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱤᱭᱟᱹ ᱛᱟᱭᱚᱢ ᱟᱨᱦᱚᱸ ᱡᱟᱦᱟᱸ ᱡᱚᱠᱷᱮᱡ ᱠᱚ ᱢᱮᱱᱟᱜ ᱟᱠᱟᱫ, ᱚᱱᱟ ᱫᱟᱨᱟᱭ ᱛᱮᱱᱟᱜ ᱵᱷᱤᱰᱤᱭᱳ ᱨᱮᱵᱚᱱ ᱧᱮᱞᱟ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾